ᱡᱩᱫᱤ ᱵᱷᱟᱜᱽᱢᱟᱛ ᱢᱩᱨᱢᱩ ᱥᱟᱞᱟᱜ ᱨᱚᱯᱚᱲ ᱠᱟᱱ ᱚᱱᱟ ᱵᱷᱚᱭᱮᱥ ᱵᱤᱱ ᱟᱸᱡᱚᱢ ᱟᱠᱟᱫ ᱜᱮᱭᱟ᱾ ᱟᱨ ᱚᱸᱰᱮ ᱢᱮᱱᱮᱜᱼᱟᱭ ᱫᱚ ᱢᱤᱫᱴᱟᱝ ᱠᱚᱲᱟ ᱟᱨ ᱢᱤᱫᱴᱟᱝ ᱠᱩᱲᱤ ᱮᱱᱠᱷᱟᱱ ᱜᱮ ᱵᱟᱯᱞᱟ ᱫᱚ ᱦᱩᱭ ᱫᱟᱲᱮᱭᱟᱜᱼᱟ᱾ ᱱᱚᱣᱟ ᱦᱚᱸ ᱟᱵᱚ ᱥᱚᱢᱟᱡᱽ ᱫᱚᱭ ᱢᱟᱱᱟᱭᱮᱜᱼᱟ᱾ ᱟᱫᱚ ᱨᱚᱡᱽᱱᱤ ᱢᱩᱨᱢᱩ ᱠᱟᱹᱴᱤᱡ ᱱᱟᱥᱮᱱᱟᱜ ᱱᱤᱭᱟᱹ ᱟᱹᱵᱤᱱᱟᱜ ᱵᱷᱤᱰᱤᱭᱳ ᱢᱟᱫᱽᱫᱷᱚᱢ ᱛᱮᱜᱮ ᱱᱟᱦᱟᱜ ᱞᱤᱧ ᱢᱮᱛᱟᱭᱟ, ᱢᱤᱫᱴᱟᱝ ᱠᱚᱲᱟ ᱢᱤᱫᱴᱟᱝ ᱠᱩᱲᱤ ᱡᱚᱠᱷᱚᱱ ᱟᱡ ᱵᱟᱯᱞᱟᱜ ᱠᱟᱛᱷᱟᱭ ᱢᱮᱱᱮᱜᱼᱟ, ᱟᱫᱚ ᱰᱟᱺᱜᱩᱣᱟᱹ ᱜᱮᱭᱟ ᱪᱮ ᱛᱮᱱᱮ ᱵᱟᱹᱦᱩ ᱟᱠᱟᱣᱱᱟ, ᱡᱟᱶᱟᱭ ᱟᱠᱟᱱᱟ, ᱚᱱᱟ ᱠᱟᱛᱷᱟ ᱢᱟ ᱱᱟᱦᱟᱜ ᱵᱟᱭ ᱨᱚᱲᱚᱜᱚᱜ ᱠᱟᱱᱟ᱾ ᱡᱩᱫᱤ ᱰᱟᱺᱜᱩᱣᱟᱹ ᱜᱮᱭᱟ, ᱮᱱᱠᱷᱟᱱ ᱢᱟ ᱡᱟᱶᱟᱭ ᱧᱟᱢ ᱢᱟ ᱵᱟᱭ ᱟᱸᱫᱟᱜᱚᱜᱼᱟ ᱟᱡ ᱢᱟ᱾ ᱪᱤᱠᱟᱹᱛᱮ ᱟᱡ ᱨᱮᱱ ᱵᱚᱭᱦᱟ ᱠᱚ ᱢᱮᱱᱟᱜ ᱠᱚᱜᱮᱭᱟ, ᱩᱱᱠᱩ ᱦᱚᱸᱛᱚ ᱜᱟᱱᱚᱜ ᱠᱚᱲᱟ ᱠᱟᱱ ᱜᱮᱭᱟ ᱠᱚ᱾ ᱮᱴᱟᱜ ᱡᱩᱫᱤ ᱪᱷᱟᱹᱛᱤᱠ ᱨᱮ, ᱮᱴᱟᱜ ᱡᱟᱹᱛ ᱪᱷᱟᱹᱛᱤᱠ ᱠᱚᱨᱮ ᱡᱟᱶᱟᱭᱚᱜ ᱠᱟᱱᱟ ᱠᱚ, ᱱᱚᱣᱟ ᱦᱚᱸ ᱟᱵᱚ ᱥᱚᱢᱟᱡᱽ ᱯᱟᱦᱴᱟ ᱥᱮᱫ ᱠᱷᱚᱱ ᱥᱤᱠᱨᱩᱛᱤ ᱮᱢᱟ ᱠᱚ ᱠᱷᱟᱱ ᱪᱮᱫ ᱚᱥᱩᱵᱤᱫᱷᱟ? ᱞᱤᱧ ᱢᱮᱱᱟ, ᱥᱟᱱᱛᱟᱲ ᱠᱩᱲᱤ ᱠᱟᱛᱮ ᱫᱤᱠᱩ ᱠᱩᱲᱤ ᱵᱟᱠᱷᱟᱱ ᱮᱴᱟᱜ ᱡᱟᱹᱛᱤ ᱨᱤᱱᱤᱡ ᱮᱢ ᱡᱟᱱᱟᱢᱮᱭᱟ, ᱵᱮᱥ ᱜᱮᱢ ᱚᱱᱩᱵᱷᱟᱵᱟ᱾ ᱚᱱᱟ ᱠᱚᱢ ᱞᱟᱸᱫᱟ ᱞᱮᱠᱟᱱ ᱠᱟᱛᱷᱟ ᱵᱟᱝ ᱠᱟᱱᱟ᱾ ᱠᱚᱢ ᱥᱮ ᱠᱚᱢ ᱱᱤᱱᱟᱹᱜ ᱠᱚᱢᱚᱱ ᱥᱮᱱᱥ ᱛᱚ ᱨᱚᱡᱽᱱᱤ ᱢᱩᱨᱢᱩᱣᱟᱜ ᱦᱩᱭᱩᱜ ᱫᱚᱨᱠᱟᱨ ᱠᱟᱱᱟ ᱦᱩᱱᱟᱹᱝ᱾ ᱥᱟᱱᱛᱟᱲ ᱠᱩᱲᱤ ᱠᱟᱱᱟᱢ, ᱫᱤᱠᱩ ᱠᱚᱲᱟ ᱜᱤᱫᱽᱨᱟᱹ ᱵᱟᱠᱷᱟᱱ ᱫᱤᱠᱩ ᱠᱩᱲᱤ ᱜᱤᱫᱽᱨᱟᱹᱢ ᱡᱟᱱᱟᱢᱮᱭᱟ, ᱱᱤᱱᱟᱹᱜ ᱠᱚᱢᱚᱱ ᱥᱮᱱᱥ ᱛᱟᱭ ᱵᱟᱹᱱᱩᱜ ᱟᱹᱱᱤᱡ᱾ ᱥᱮᱛᱮ ᱨᱚᱡᱽᱱᱤ ᱢᱩᱨᱢᱩ ᱡᱟᱦᱟᱸᱭ ᱢᱮᱱᱟ, ᱵᱤᱞᱠᱩᱞ ᱱᱩᱭ ᱫᱚ ᱵᱟᱹᱭ ᱟᱠᱟᱱ ᱞᱮᱠᱟᱭ ᱢᱮᱱᱮᱜᱼᱟ, ᱱᱩᱭ ᱫᱚ ᱦᱩᱭ ᱫᱟᱲᱮᱭᱟᱜᱼᱟ ᱟᱡᱟᱜ ᱠᱮᱨᱮᱠᱴᱟᱨ ᱪᱮᱛᱟᱱ ᱨᱮᱦᱚᱸ ᱠᱚᱥᱪᱮᱱ ᱦᱤᱡᱩᱜ ᱦᱚᱸ ᱟᱹᱜᱩᱭ ᱫᱚᱨᱠᱟᱨ ᱠᱟᱱᱟ ᱞᱤᱧ ᱢᱮᱱᱟ᱾ ᱦᱟᱸᱰᱮ ᱦᱚᱸᱠᱚ ᱫᱟᱞᱮᱭᱟ, ᱱᱟᱰᱮ ᱦᱚᱸᱠᱚ ᱫᱟᱞᱮᱭᱟ, ᱜᱚᱴᱟ ᱠᱷᱚᱱ ᱠᱚ ᱞᱟᱜᱟ ᱥᱟᱦᱟᱭᱮᱭᱟ, ᱪᱤᱠᱟᱹᱛᱮ ᱴᱷᱟᱯ ᱜᱮ ᱵᱟᱭ ᱧᱟᱢᱟ᱾ ᱱᱚᱝᱠᱟ ᱜᱮ ᱱᱤᱛᱚᱜ ᱡᱟᱦᱟᱸ ᱞᱮᱠᱟ ᱱᱟᱜ ᱨᱚᱡᱽᱱᱤ ᱢᱩᱨᱢᱩᱭ ᱠᱟᱛᱷᱟᱜ ᱠᱟᱱᱟ, ᱱᱩᱭ ᱫᱚ ᱚᱱᱮ ᱠᱟᱱᱟ ᱚᱯᱟᱜᱷᱟ, ᱚᱯᱟᱜᱷᱟ ᱦᱚᱯᱚᱱ ᱮᱨᱟ ᱠᱟᱱᱟᱭ ᱱᱩᱭ ᱫᱚ ᱚᱠᱚᱭ ᱪᱚᱝ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱛᱮᱦᱮᱧ ᱟᱵᱚ ᱥᱟᱞᱟᱜ ᱤᱱᱴᱟᱨᱵᱷᱤᱭᱩ ᱵᱷᱤᱰᱤᱭᱳ ᱨᱮ ᱢᱮᱱᱟᱜ ᱟᱠᱟᱫᱮᱭᱟ ᱡᱟᱦᱟᱸᱭ ᱫᱚ ᱠᱟᱥᱤᱫᱟᱥ ᱯᱤᱲ ᱨᱤᱱ ᱟᱰᱵᱷᱟᱭᱡᱚᱨ ᱵᱷᱩᱵᱮᱱᱫᱚᱨ ᱢᱟᱨᱟᱱᱰᱤ ᱜᱚᱢᱠᱮ᱾ ᱟᱨ ᱛᱮᱦᱮᱧ ᱵᱚ ᱨᱚᱯᱚᱲᱟ ᱡᱟᱦᱟᱸ ᱱᱚᱜᱼᱚᱭ ᱱᱤᱛ ᱢᱤᱫ ᱱᱤᱭᱩᱡᱽ ᱧᱮᱞᱚᱜ ᱠᱟᱱᱟ, ᱡᱟᱦᱟᱸ ᱫᱚ ᱢᱤᱫ ᱠᱩᱲᱤ ᱯᱨᱚᱯᱷᱮᱥᱚᱨ ᱡᱟᱦᱟᱸᱭ ᱫᱚ ᱨᱚᱡᱽᱱᱤ ᱢᱩᱨᱢᱩ, ᱩᱱᱤ ᱢᱮᱱ ᱦᱚᱪᱚᱭᱮᱫᱟᱭ ᱫᱚ ᱵᱚᱨᱟᱵᱚᱨ ᱨᱮᱱᱟᱝ ᱠᱟᱛᱷᱟ᱾ ᱟᱨ ᱱᱚᱣᱟ ᱤᱫᱤ ᱠᱟᱛᱮᱫ ᱜᱮ ᱟᱹᱰᱤᱜᱟᱱ ᱨᱟᱯᱟᱪᱟᱜ ᱪᱟᱞᱟᱜ ᱠᱟᱱᱟ ᱱᱤᱛᱚᱜ ᱢᱤᱰᱤᱭᱟ ᱨᱮ ᱪᱤ ᱥᱳᱥᱟᱞ ᱢᱤᱰᱤᱭᱟ ᱨᱮ ᱵᱟ ᱟᱵᱚ ᱥᱚᱢᱟᱡᱽ ᱵᱷᱤᱛᱤᱨ ᱨᱮ ᱫᱚ ᱠᱩᱲᱤ ᱟᱵᱚ ᱵᱚᱨᱟᱵᱚᱨ ᱵᱟᱝ ᱵᱚ ᱮᱢᱟ ᱠᱚ ᱠᱟᱱᱟ ᱚᱫᱷᱤᱠᱟᱨ ᱢᱮᱱ ᱠᱟᱛᱮᱫ᱾ ᱟᱨ ᱚᱱᱟ ᱤᱫᱤ ᱠᱟᱛᱮᱫ ᱜᱮ ᱨᱚᱡᱽᱱᱤ ᱢᱩᱨᱢᱩ ᱟᱹᱰᱤᱜᱟᱱ ᱠᱟᱛᱷᱟᱭ ᱞᱟᱹᱭᱮᱜᱼᱟ, ᱡᱟᱦᱟᱸ ᱫᱚ ᱟᱡ ᱮ ᱢᱮᱱᱮᱜᱼᱟ ᱠᱩᱲᱤ ᱫᱚ ᱱᱚᱰᱮ ᱫᱚᱢᱚᱱ ᱠᱟᱛᱮᱫ ᱯᱮ ᱫᱚᱦᱚᱭᱮᱫ ᱠᱚᱣᱟ, ᱰᱟᱹᱱ ᱧᱩᱛᱩᱢ ᱛᱮᱯᱮ ᱜᱚᱡᱮᱫ ᱠᱚᱣᱟ, ᱟᱨ ᱢᱟᱱᱮ ᱠᱩᱲᱤ ᱫᱚ ᱠᱚᱲᱟ ᱚᱲᱟᱜ ᱨᱮᱯᱮ ᱠᱷᱟᱴᱟᱣᱮᱫ ᱠᱚᱣᱟ, ᱠᱩᱲᱤ ᱫᱚ ᱠᱚᱲᱟ ᱚᱲᱟᱜ ᱨᱮ ᱛᱟᱦᱮᱱ ᱫᱚ ᱪᱮᱫᱟᱜ ᱫᱚᱨᱠᱟᱨ, ᱱᱚᱝᱠᱟ ᱟᱭᱢᱟ ᱜᱟᱱ ᱨᱚᱡᱽᱱᱤ ᱢᱩᱨᱢᱩ ᱡᱟᱦᱟᱸ ᱠᱟᱛᱷᱟᱭ ᱨᱟᱠᱟᱵᱮᱜᱼᱟ᱾ ᱛᱚ ᱚᱱᱟ ᱠᱚ ᱤᱫᱤ ᱠᱟᱛᱮᱫ ᱜᱮ ᱱᱩᱠᱤᱱ ᱜᱚᱢᱠᱮ ᱛᱟᱹᱠᱤᱱ ᱥᱟᱞᱟᱜ ᱵᱚ ᱨᱚᱯᱚᱲᱟ᱾ ᱜᱚᱢᱠᱮ, ᱥᱟᱹᱜᱩᱱ ᱡᱚᱦᱟᱨ᱾ ᱦᱚᱸ, ᱡᱚᱦᱟᱨ ᱜᱮ᱾ ᱡᱟᱣ ᱛᱮᱦᱮᱧ ᱟᱹᱵᱤᱱᱟᱜ ᱪᱮᱱᱮᱞ ᱨᱮ ᱵᱤᱱ ᱫᱩ ᱫᱮᱞᱟ ᱟᱠᱟᱫ ᱞᱤᱧᱟ, ᱚᱱᱟ ᱠᱷᱟᱹᱛᱤᱨ ᱟᱹᱵᱤᱱᱟᱜ ᱪᱮᱱᱮᱞ ᱟᱹᱵᱤᱱ ᱡᱟᱦᱟᱸ ᱥᱟᱭ ᱥᱟᱭ ᱞᱤᱧ ᱥᱟᱨᱦᱟᱣ ᱵᱤᱱᱟ᱾ ᱡᱟᱦᱟᱸ ᱛᱮᱦᱮᱧ ᱢᱤᱫ ᱵᱟᱨ ᱢᱚᱪᱟ ᱜᱟᱯᱟᱞ ᱢᱟᱨᱟᱣ ᱞᱟᱹᱜᱤᱫ ᱟᱹᱵᱤᱱ ᱥᱟᱶ ᱥᱟᱶᱛᱮ ᱫᱤᱥᱚᱢ ᱦᱚᱲ ᱠᱚ ᱟᱸᱡᱚᱢ ᱫᱟᱲᱮᱭᱟᱜᱼᱟ᱾ ᱮᱛᱚᱦᱚᱵ ᱠᱩᱠᱞᱤ ᱞᱮᱠᱟᱛᱮ ᱟᱹᱵᱤᱱ ᱴᱷᱮᱱ ᱞᱤᱧ ᱫᱚᱦᱚᱭᱟ ᱜᱚᱢᱠᱮ, ᱢᱤᱫᱴᱟᱝ ᱠᱩᱲᱤ ᱜᱤᱫᱽᱨᱟᱹ ᱡᱩᱫᱤ ᱟᱵᱚ ᱥᱚᱢᱟᱡᱽ ᱠᱷᱚᱱᱮ ᱚᱰᱚᱠᱚᱜ ᱠᱟᱱᱟ ᱵᱟ ᱥᱚᱢᱟᱡᱽ ᱞᱟᱹᱜᱤᱫ ᱮ ᱠᱟᱛᱷᱟᱭᱮᱜᱼᱟ, ᱮᱱᱠᱷᱟᱱ ᱚᱸᱰᱮ ᱚᱥᱩᱵᱤᱫᱷᱟ ᱪᱮᱫ ᱦᱩᱭᱩᱜ ᱠᱟᱱᱟ? ᱡᱟᱦᱳ ᱢᱤᱫᱴᱟᱝ ᱱᱟᱦᱟᱜ ᱟᱹᱰᱤ ᱡᱳᱨ ᱞᱤᱧ ᱥᱟᱨᱦᱟᱣᱟ ᱱᱤᱱᱟᱹᱜ ᱡᱤᱱᱤᱥᱴᱟ᱾ ᱛᱮᱦᱮᱧ ᱟᱵᱚᱭᱤᱡ ᱛᱤᱨᱞᱟᱹ ᱦᱚᱯᱚᱱ ᱢᱤᱫᱴᱟᱝ ᱡᱟᱦᱳ ᱟᱥᱤᱥᱴᱮᱱᱴ ᱯᱨᱚᱯᱷᱮᱥᱚᱨ ᱞᱮᱠᱟ ᱱᱟᱦᱟᱜ ᱛᱮᱦᱮᱧ ᱢᱮᱱᱟᱜ ᱠᱤᱱᱟ, ᱚᱱᱟ ᱠᱷᱟᱹᱛᱤᱨ ᱛᱮ ᱟᱹᱠᱤᱱ ᱱᱟᱦᱟᱜ ᱟᱹᱰᱤ ᱥᱟᱭ ᱥᱟᱭ ᱞᱤᱧ ᱥᱟᱨᱦᱟᱣ ᱠᱤᱱᱟ᱾ ᱪᱤᱠᱟᱹᱛᱮ ᱠᱩᱲᱤ ᱦᱚᱯᱚᱱ ᱛᱮᱦᱮᱧ ᱡᱟᱦᱳ ᱡᱟᱦᱟᱸ ᱞᱮᱠᱟᱱ ᱯᱚᱨᱤᱵᱮᱥ ᱠᱷᱚᱱ ᱜᱮ, ᱟᱵᱚᱣᱟᱜ ᱥᱳᱥᱟᱭᱴᱤ ᱢᱟᱵᱤᱱ ᱧᱮᱞ ᱟᱠᱟᱫ ᱜᱮᱭᱟ ᱚᱠᱟ ᱞᱮᱠᱟᱱ ᱯᱚᱨᱤᱵᱮᱥ ᱠᱟᱱᱟ, ᱱᱚᱣᱟ ᱯᱚᱨᱤᱵᱮᱥ ᱠᱷᱚᱱᱟᱜ ᱨᱟᱠᱟᱵ ᱠᱟᱛᱮ ᱡᱟᱦᱳ ᱢᱤᱫᱴᱟᱝ ᱵᱤᱱ ᱯᱨᱚᱯᱷᱮᱥᱚᱨ ᱫᱟᱲᱮ ᱟᱠᱟᱣᱫᱟ, ᱚᱱᱟ ᱠᱷᱟᱹᱛᱤᱨ ᱱᱟᱦᱟᱜ ᱨᱚᱡᱽᱱᱤ ᱢᱩᱨᱢᱩ ᱛᱤᱠᱤᱱ ᱫᱚ ᱟᱹᱰᱤ ᱥᱟᱭ ᱥᱟᱭ ᱞᱤᱧ ᱥᱟᱨᱦᱟᱣ ᱠᱤᱱᱟ᱾ ᱟᱪᱪᱷᱟ, ᱱᱤᱛᱚᱜ ᱫᱚ ᱱᱟᱦᱟᱜ ᱟᱹᱵᱤᱱᱟᱜ ᱠᱟᱛᱷᱟ ᱥᱮᱫ ᱛᱮ ᱱᱟᱦᱟᱜ ᱞᱟᱝ ᱦᱤᱡᱩᱜᱼᱟ᱾ ᱡᱟᱦᱟᱸ ᱵᱤᱱ ᱠᱩᱞᱤ ᱠᱮᱫ ᱞᱤᱧᱟ ᱡᱮ ᱵᱟᱝᱟ ᱠᱩᱲᱤ ᱦᱚᱯᱚᱱ ᱠᱚᱲᱟ ᱦᱚᱯᱚᱱ ᱥᱚᱢᱟᱱ ᱠᱟᱛᱷᱟ ᱵᱤᱱ ᱢᱮᱱᱮᱜᱼᱟ, ᱟᱫᱚ ᱚᱠᱟ ᱞᱮᱠᱟᱱ ᱥᱚᱢᱟᱱ ᱠᱟᱛᱷᱟ ᱱᱟᱦᱟᱜ ᱵᱤᱱ ᱢᱮᱱᱮᱜᱼᱟ, ᱟᱹᱞᱤᱧ ᱚᱱᱟ ᱠᱟᱛᱷᱟ ᱱᱟᱦᱟᱜ ᱵᱩᱡᱷᱟᱹᱣ ᱧᱚᱜ ᱦᱚᱪᱚ ᱞᱤᱧ ᱵᱤᱱ᱾ ᱢᱟᱱᱮ ᱨᱚᱡᱽᱱᱤ ᱢᱩᱨᱢᱩ ᱢᱮᱰᱟᱢ ᱛᱟᱹᱠᱤᱱ ᱱᱚᱣᱟ ᱠᱤᱱ ᱢᱮᱱᱮᱜᱼᱟ ᱫᱚ, ᱠᱩᱲᱤ ᱫᱚ ᱢᱟᱱᱮ ᱠᱩᱲᱤ ᱫᱚ ᱟᱠᱚ ᱟᱭᱳ ᱵᱟᱵᱟ ᱚᱲᱟᱜ ᱨᱮ ᱦᱟᱥᱟ ᱨᱮᱱᱟᱝ ᱵᱷᱟᱜᱽ ᱮᱢᱟ ᱠᱚᱯᱮ᱾ ᱛᱟᱯᱚᱨᱮ ᱫᱚᱥᱟᱨ ᱠᱟᱛᱷᱟ ᱦᱩᱭᱱᱟ ᱫᱚ ᱠᱩᱲᱤ ᱫᱚ ᱪᱮᱫᱟᱜ ᱠᱚᱲᱟ ᱚᱲᱟᱜ ᱨᱮ ᱥᱮᱱ ᱠᱟᱛᱮ ᱢᱟᱱᱮ ᱚᱸᱰᱮ ᱟᱡ ᱠᱟᱹᱲᱢᱤ ᱞᱮᱠᱟᱭ ᱠᱷᱟᱴᱟᱜᱼᱟ, ᱟᱨ ᱪᱮᱫᱟᱜ ᱠᱩᱲᱤ ᱫᱚ ᱢᱟᱱᱮ ᱥᱟᱨᱟ ᱜᱷᱟᱹᱲᱤᱡ ᱠᱚᱲᱟᱣᱟᱜ ᱡᱟᱸᱜᱟᱭ ᱟᱹᱨᱩᱵᱟ, ᱱᱚᱜᱼᱚ ᱱᱚᱝᱠᱟᱱ ᱠᱟᱛᱷᱟ ᱡᱟᱦᱟᱸᱭ ᱨᱟᱠᱟᱵᱮᱜᱼᱟ, ᱱᱚᱣᱟ ᱠᱚᱨᱮ ᱟᱯᱮ ᱵᱚᱨᱟᱵᱚᱨ ᱟᱵᱚ ᱥᱚᱢᱟᱡᱽ ᱪᱮᱫ ᱠᱩᱲᱤ ᱵᱟᱭ ᱮᱢᱟ ᱠᱚ ᱠᱟᱱᱟ? ᱡᱟᱦᱳ ᱱᱚᱣᱟ ᱟᱹᱰᱤ ᱪᱮᱦᱨᱟ ᱠᱟᱛᱷᱟ ᱜᱮ ᱨᱚᱲᱮᱜᱼᱟᱭ᱾ ᱪᱤᱠᱟᱹᱛᱮ ᱛᱮᱦᱮᱧ ᱱᱚᱣᱟ ᱥᱚᱢᱟᱡᱽ ᱫᱚ ᱛᱮᱦᱮᱧ ᱦᱚᱞᱟ ᱢᱟᱫᱷᱮᱨ ᱧᱩᱨ ᱟᱠᱟᱱᱟ ᱪᱮ ᱦᱚᱞᱟ ᱢᱟᱫᱷᱮᱨ ᱵᱮᱱᱟᱣ ᱟᱠᱟᱱ ᱥᱚᱢᱟᱡᱽ ᱫᱚ ᱱᱟᱦᱟᱜ ᱵᱟᱝ ᱠᱟᱱᱟ᱾ ᱱᱚᱣᱟ ᱥᱚᱢᱟᱡᱽ ᱫᱚ ᱱᱟᱦᱟᱜ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱ ᱴᱷᱮᱱ ᱠᱷᱚᱱᱟᱜ ᱱᱟᱦᱟᱜ ᱵᱚᱱ ᱦᱮᱡ ᱟᱹᱜᱩ ᱟᱠᱟᱱ ᱛᱮ ᱱᱟᱦᱟᱜ ᱛᱮᱦᱮᱧᱟᱜ ᱫᱤᱱ ᱨᱮ ᱱᱟᱦᱟᱜ ᱜᱟᱯᱟᱞᱢᱟᱨᱟᱣ ᱵᱮᱲᱟ ᱫᱷᱟᱹᱨᱤᱡ ᱵᱚᱱ ᱥᱮᱴᱮᱨ ᱟᱠᱟᱱᱟ᱾ ᱢᱮᱱᱠᱷᱟᱱ ᱠᱩᱲᱤ ᱟᱨ ᱠᱚᱲᱟ ᱡᱩᱫᱤ ᱡᱟᱦᱟᱸᱭ ᱥᱚᱢᱟᱱ ᱠᱟᱛᱷᱟ ᱵᱚᱱ ᱜᱟᱯᱟᱞᱢᱟᱨᱟᱣ ᱠᱟᱱᱟ, ᱮᱱᱠᱷᱟᱱ ᱨᱚᱡᱽᱱᱤ ᱢᱩᱨᱢᱩ ᱛᱤᱠᱤᱱ ᱱᱤᱭᱟᱹ ᱞᱤᱧ ᱠᱩᱞᱤ ᱠᱤᱱᱟ ᱡᱮ ᱱᱚᱣᱟ ᱫᱷᱟᱹᱨᱛᱤ ᱯᱩᱨᱤ ᱨᱮ ᱡᱚᱠᱷᱚᱱ ᱥᱨᱤᱥᱴᱤ ᱵᱮᱱᱟᱣ ᱮᱱᱟ, ᱮᱱᱠᱷᱟᱱ ᱥᱚᱢᱟᱱ ᱪᱮᱫᱟᱜ ᱵᱟᱭ ᱵᱮᱱᱟᱣ ᱞᱮᱫᱟ? ᱮᱠ ᱛᱚ ᱦᱩᱱᱟᱹᱝ ᱠᱩᱲᱤ ᱜᱮ ᱵᱟᱱᱟᱨᱮ ᱵᱮᱱᱟᱣ ᱠᱤᱱᱟ, ᱵᱟᱠᱷᱟᱱ ᱠᱚᱲᱟ ᱜᱮ ᱵᱟᱱᱟᱨᱮ ᱵᱮᱱᱟᱣ ᱠᱤᱱᱟ᱾ ᱡᱩᱫᱤ ᱥᱨᱤᱥᱴᱤ ᱨᱮᱜᱮ ᱡᱩᱫᱤ ᱥᱚᱢᱟᱱ ᱵᱟᱹᱱᱩᱜ ᱟᱹᱱᱤᱡ, ᱮᱱᱠᱷᱟᱱ ᱚᱠᱟ ᱞᱮᱠᱟᱱ ᱥᱚᱢᱟᱱᱮ ᱠᱷᱚᱡᱚᱜ ᱠᱟᱱᱟ ᱱᱟᱦᱟᱜ ᱩᱱᱤ ᱫᱚ? ᱛᱮᱦᱮᱧ ᱢᱤᱫᱴᱟᱝ ᱠᱩᱲᱤ ᱨᱮᱭᱟᱜ ᱞᱟᱜᱟᱛ ᱡᱟᱦᱟᱸ ᱛᱤᱱᱟᱹᱜ ᱢᱮᱱᱟᱜᱼᱟ, ᱛᱮᱦᱮᱧ ᱠᱚᱲᱟ ᱨᱮᱭᱟᱜ ᱞᱟᱜᱟᱛ ᱡᱟᱦᱟᱸ ᱛᱤᱱᱟᱹᱜ ᱢᱮᱱᱟᱜᱼᱟ, ᱤᱱᱟᱹ ᱵᱷᱤᱛᱤᱨ ᱨᱮᱜᱮ ᱱᱚᱣᱟ ᱫᱚ ᱦᱩᱭᱩᱜ ᱠᱟᱱᱟ ᱯᱨᱚᱠᱨᱤᱛᱤ ᱵᱮᱥ ᱨᱮᱱᱟᱜ ᱯᱟᱴᱷᱚ ᱠᱟᱱᱟ ᱛᱮᱦᱮᱧ᱾ ᱛᱮᱦᱮᱧ ᱡᱩᱫᱤ ᱦᱩᱱᱟᱹᱝ ᱨᱚᱡᱽᱱᱤ ᱢᱩᱨᱢᱩ ᱠᱚᱲᱟ ᱞᱮᱠᱟᱛᱮ ᱡᱚᱱᱢᱚ ᱠᱚᱜ ᱠᱷᱟᱱᱮ ᱦᱩᱱᱟᱹᱝ, ᱪᱮᱫ ᱱᱚᱣᱟ ᱠᱟᱛᱷᱟᱭ ᱨᱚᱲ ᱠᱮᱛᱮ? ᱵᱟᱭ ᱨᱚᱲᱟ᱾ ᱠᱟᱨᱚᱱ ᱯᱨᱚᱠᱨᱤᱛᱤ ᱡᱟᱦᱟᱸ ᱠᱟᱱᱟ, ᱡᱟᱦᱟᱸ ᱢᱟᱱᱮ ᱠᱚ ᱢᱮᱱᱟ ᱡᱟᱱᱟᱢᱚᱜ ᱟᱨ ᱫᱚ ᱚᱠᱚᱭ ᱠᱩᱲᱤ ᱠᱟᱛᱮ ᱡᱟᱱᱟᱢᱚᱜ ᱠᱟᱱᱟ, ᱚᱠᱚᱭ ᱠᱚᱲᱟ ᱠᱟᱛᱮ ᱡᱟᱱᱟᱢᱚᱜ ᱠᱟᱱᱟ, ᱮᱠ ᱢᱟ ᱱᱚᱣᱟ ᱢᱟ ᱵᱟᱵᱚ ᱵᱟᱲᱟᱭᱟ᱾ ᱡᱮ ᱡᱟᱱᱟᱢᱮᱱ ᱯᱚᱨᱮ ᱡᱚᱠᱷᱚᱱ ᱩᱱᱤ ᱥᱚᱢᱟᱱ ᱠᱟᱛᱷᱟᱭ ᱜᱟᱞᱢᱟᱨᱟᱣ ᱠᱟᱱᱟ, ᱛᱚ ᱥᱨᱤᱥᱴᱤ ᱜᱮ ᱡᱚᱠᱷᱚᱱ ᱵᱟᱭ ᱥᱚᱢᱟᱱᱟ, ᱠᱚᱲᱟ ᱠᱟᱛᱮ ᱵᱟᱵᱚ ᱡᱟᱱᱟᱢ ᱞᱮᱱᱟ ᱪᱮ ᱠᱩᱲᱤ ᱠᱟᱛᱮ ᱵᱟᱵᱚ ᱡᱟᱱᱟᱢ ᱞᱮᱱᱟ, ᱥᱨᱤᱥᱴᱤ ᱨᱮᱜᱮ ᱡᱚᱠᱷᱚᱱ ᱵᱟᱨᱭᱟ ᱡᱟᱱᱟᱢᱮ ᱮᱢᱟᱫ ᱵᱚᱱᱟ, ᱢᱤᱫᱴᱟᱝ ᱠᱩᱲᱤ ᱡᱟᱱᱟᱢᱮ ᱮᱢᱟᱫ ᱵᱚᱱᱟ, ᱢᱤᱫᱴᱟᱝ ᱠᱚᱲᱟ ᱡᱟᱱᱟᱢᱮ ᱮᱢᱟᱫ ᱵᱚᱱᱟ, ᱮᱱᱠᱷᱟᱱ ᱚᱸᱰᱮ ᱠᱷᱚᱱ ᱜᱮ ᱱᱟᱦᱟᱜ ᱨᱚᱡᱽᱱᱤ ᱢᱩᱨᱢᱩ ᱞᱤᱧ ᱵᱩᱡᱷᱟᱹᱣᱟᱭ ᱠᱟᱱᱟ ᱡᱮ ᱥᱚᱢᱟᱱ ᱫᱚ ᱚᱠᱟ ᱞᱮᱠᱟᱭ ᱧᱟᱢ ᱠᱟᱱᱟ᱾ ᱟᱡ ᱢᱟᱭ ᱢᱮᱱᱮᱫᱼᱟ ᱫᱚ ᱠᱚᱲᱟ, ᱢᱟᱱᱮ ᱠᱩᱲᱤ ᱦᱚᱸ ᱦᱟᱥᱟ ᱨᱮᱱᱟᱜ ᱵᱷᱟᱜᱽ ᱮᱢᱟ ᱠᱚᱯᱮ ᱟᱭᱳ ᱵᱟᱵᱟ ᱚᱲᱟᱜ ᱨᱮ᱾ ᱟᱫᱚ ᱨᱚᱡᱽᱱᱤ ᱢᱩᱨᱢᱩ ᱯᱟᱞᱮ ᱰᱟᱺᱜᱩᱣᱟᱹ ᱜᱮ ᱠᱷᱟᱱ ᱱᱟᱦᱟᱜ ᱮ, ᱟᱨ ᱰᱟᱺᱜᱩᱣᱟᱹ ᱛᱮᱜᱮ ᱱᱟᱦᱟᱜ ᱡᱩᱫᱤ ᱟᱡᱟᱜ ᱚᱲᱟᱜ ᱨᱮ ᱱᱟᱦᱟᱜ ᱮ ᱢᱟᱱᱮ ᱜᱚᱡ ᱵᱩᱨᱩᱜᱼᱟ ᱡᱟᱦᱟᱸ ᱛᱤᱥ, ᱟᱨ ᱡᱩᱫᱤ ᱰᱟᱺᱜᱩᱣᱟᱹ ᱠᱟᱛᱮ ᱜᱮ ᱱᱟᱦᱟᱜ ᱮ ᱛᱟᱦᱮᱱᱟ, ᱮᱱᱠᱷᱟᱱ ᱟᱡᱟᱜ ᱚᱲᱟᱜ ᱨᱮ ᱦᱟᱥᱟ ᱢᱟᱠᱚ ᱮᱢᱟᱭ ᱜᱮᱭᱟ, ᱚᱱᱟ ᱨᱮᱢᱟ ᱥᱚᱱᱫᱮᱦᱚ ᱵᱟᱹᱱᱩᱜ ᱟᱹᱱᱤᱡ᱾ ᱟᱵᱚᱣᱟᱜ ᱢᱤᱫᱴᱟᱝ ᱥᱤᱥᱴᱮᱢ ᱢᱮᱱᱟᱜᱼᱟ ᱱᱤᱱᱟᱹᱜ ᱡᱤᱱᱤᱥᱴᱟ, ᱡᱟᱦᱟᱸᱭ ᱠᱩᱲᱤ ᱡᱩᱫᱤ ᱵᱟᱭ ᱵᱟᱯᱞᱟ ᱫᱟᱲᱮᱭᱟᱫᱼᱟ, ᱮᱱᱠᱷᱟᱱ ᱫᱚ ᱚᱛ ᱦᱟᱥᱟ ᱨᱮᱱᱟᱜ, ᱡᱟᱦᱟᱸ ᱟᱭᱳ ᱵᱟᱵᱟ ᱚᱛ ᱦᱟᱥᱟ ᱨᱮᱱᱟᱜ ᱵᱚᱨᱟᱵᱚᱨ ᱦᱤᱥᱥᱮᱫᱟᱨ ᱫᱚ ᱟᱡ ᱦᱚᱸ ᱢᱮᱱᱟᱭ ᱜᱮᱭᱟ᱾ ᱟᱫᱚ ᱚᱱᱟ ᱯᱟᱞᱮ ᱨᱚᱡᱽᱱᱤ ᱢᱩᱨᱢᱩ ᱵᱟᱭ ᱵᱟᱲᱟᱭᱟ᱾ ᱦᱚᱸ, ᱟᱨᱦᱚᱸ ᱢᱤᱫ ᱫᱚᱥᱟᱨ ᱠᱟᱛᱷᱟᱭ ᱢᱮᱱᱮᱜᱼᱟ ᱫᱚ, ᱠᱩᱲᱤ ᱫᱚ ᱪᱮᱫᱟᱜ ᱡᱟᱶᱟᱭ ᱚᱲᱟᱜ ᱨᱮᱠᱚ ᱛᱟᱦᱮᱱᱟ? ᱪᱮᱫ ᱫᱚᱨᱠᱟᱨ ᱡᱟᱶᱟᱭ ᱚᱲᱟᱜ ᱨᱮ ᱛᱟᱦᱮᱱ ᱞᱟᱹᱜᱤᱫ? ᱡᱟᱶᱟᱭ ᱚᱲᱟᱜ ᱨᱮ ᱪᱮᱫᱟᱜ ᱠᱚ ᱛᱟᱦᱮᱱᱟ? ᱡᱮᱛᱮ ᱵᱮᱲᱮ ᱟᱵᱚ ᱢᱤᱫᱴᱟᱝ ᱠᱩᱲᱤ ᱜᱷᱟᱨᱚᱸᱡᱽ ᱛᱟᱭ ᱨᱮ ᱢᱤᱫᱴᱟᱝ ᱜᱮᱭᱟᱭ ᱠᱩᱲᱤ, ᱚᱱᱟ ᱠᱮᱥ ᱨᱮᱢᱟ ᱠᱩᱲᱤ ᱢᱟ ᱡᱟᱶᱟᱭ ᱚᱲᱟᱜ ᱨᱮᱢᱟ ᱵᱟᱭ ᱛᱟᱦᱮᱱ ᱠᱟᱱᱟ, ᱠᱚᱲᱟ ᱵᱚᱱ ᱟᱹᱜᱩᱭᱮᱫ ᱠᱚᱣᱟ ᱡᱟᱶᱟᱭ, ᱚᱱᱟ ᱠᱮᱥ ᱨᱮᱢᱟ ᱛᱚ ᱵᱟᱭ ᱦᱩᱭᱩᱜ ᱠᱟᱱᱟ᱾ ᱠᱩᱲᱤ ᱡᱮ ᱡᱟᱶᱟᱭ ᱚᱲᱟᱜ ᱨᱮ ᱛᱟᱦᱮᱱ ᱠᱟᱱᱟ, ᱩᱱᱤ ᱢᱟ ᱟᱡ ᱵᱚ ᱟᱹᱜᱩᱣᱟᱭ ᱠᱟᱱᱟ ᱡᱟᱶᱟᱭ᱾ ᱮᱱᱠᱷᱟᱱ ᱚᱠᱟ ᱞᱮᱠᱟᱛᱮ ᱢᱮᱱᱮᱜᱼᱟ ᱠᱩᱲᱤ ᱫᱚ ᱠᱚᱢᱯᱟᱞᱥᱚᱨᱤᱞᱤ ᱡᱟᱶᱟᱭ ᱚᱲᱟᱜ ᱨᱮᱜᱮ ᱠᱚ ᱛᱟᱦᱮᱱᱟ? ᱚᱱᱠᱟᱱ ᱠᱟᱛᱷᱟ ᱢᱟ ᱵᱟᱭ ᱦᱩᱭᱩᱜ ᱠᱟᱱᱟ᱾ ᱚᱱᱟᱛᱮ ᱟᱫᱚ ᱨᱚᱡᱽᱱᱤ ᱢᱩᱨᱢᱩ ᱡᱟᱦᱟᱸ ᱟᱹᱰᱤ ᱢᱟᱨᱟᱝ ᱯᱨᱚᱯᱷᱮᱥᱚᱨ ᱠᱟᱱ ᱜᱮᱭᱟᱭ, ᱠᱤᱱᱛᱩ ᱥᱳᱥᱤᱭᱟᱞ ᱥᱮᱫ ᱛᱮᱦᱚᱸ ᱱᱟᱥᱮᱱᱟᱜ ᱥᱴᱟᱰᱤ ᱞᱮᱠᱷᱟᱱ ᱫᱚ ᱦᱩᱱᱟᱹᱝ ᱟᱹᱰᱤ ᱜᱟᱱᱮ ᱪᱮᱫ ᱫᱟᱲᱮᱭᱟᱜᱼᱟ᱾ ᱟᱫᱚ ᱯᱨᱚᱯᱷᱮᱥᱚᱨ ᱟᱠᱟᱱᱟᱢ ᱦᱚᱲᱟᱜ ᱵᱩᱦᱤ ᱚᱞᱟᱜ ᱯᱟᱲᱦᱟᱣ ᱠᱟᱛᱮ, ᱠᱤᱱᱛᱩ ᱦᱚᱲᱟᱜ ᱠᱟᱛᱷᱟ ᱡᱮᱛᱮ ᱵᱮᱲᱮ ᱥᱚᱢᱟᱡᱽ ᱨᱮᱱᱟᱜ ᱠᱟᱛᱷᱟᱢ ᱪᱚᱨᱪᱟᱭᱟ ᱟᱨ ᱥᱚᱢᱟᱡᱽ ᱡᱮᱛᱮ ᱵᱮᱲᱮ ᱟᱢᱮᱢ ᱵᱚᱞᱚᱱᱟ, ᱮᱱᱠᱷᱟᱱᱮᱢ ᱴᱷᱤᱠᱟᱹ ᱫᱟᱲᱮᱭᱟᱜᱼᱟ ᱡᱮ ᱵᱟᱝᱟ, ᱨᱚᱡᱽᱱᱤ ᱢᱩᱨᱢᱩ ᱪᱮᱫ ᱮ ᱨᱚᱲ ᱠᱟᱱᱟ, ᱚᱱᱟ ᱟᱡ ᱵᱷᱟᱹᱜᱤ ᱞᱮᱠᱟᱭ ᱴᱷᱤᱠᱟᱹ ᱫᱟᱲᱮᱭᱟᱜᱼᱟ᱾ ᱵᱟᱝ, ᱟᱹᱠᱤᱱ ᱠᱤᱱ ᱢᱮᱱ ᱦᱚᱪᱚᱭᱟ ᱫᱚ ᱠᱩᱲᱤ ᱦᱚᱸ ᱡᱩᱫᱤ ᱦᱟᱥᱟ ᱵᱷᱟᱜᱽ ᱵᱚ ᱮᱢᱟ ᱠᱚᱣᱟ, ᱢᱟᱱᱮ ᱟᱭᱟᱜ ᱟᱭᱳ ᱵᱟᱵᱟ ᱚᱲᱟᱜ ᱨᱮ, ᱮᱱᱠᱷᱟᱱ ᱟᱠᱚ ᱡᱟᱶᱟᱭ ᱚᱲᱟᱜ ᱨᱮ ᱪᱮᱫ ᱞᱟᱹᱜᱤᱫ ᱛᱟᱦᱮᱸ ᱫᱚᱨᱠᱟᱨ? ᱟᱨ ᱱᱚᱣᱟ ᱢᱮᱱᱮᱜᱼᱟ ᱫᱚ ᱱᱚᱰᱮ ᱰᱟᱹᱱ ᱧᱩᱛᱩᱢ ᱛᱮᱯᱮ ᱱᱟᱦᱟᱪᱟᱨᱮᱫ ᱠᱚᱣᱟ, ᱜᱚᱡᱮᱫ ᱠᱚᱣᱟ ᱯᱮ ᱢᱮᱱ ᱠᱟᱛᱮ, ᱚᱱᱟᱛᱮ ᱱᱚᱣᱟ ᱥᱚᱢᱟᱡᱽ ᱫᱚ ᱢᱟᱱᱮ ᱵᱟᱹᱲᱤᱡ ᱜᱮᱭᱟ ᱢᱮᱱᱛᱮ ᱞᱟᱹᱭᱮᱜᱼᱟᱭ᱾ ᱵᱟᱝᱟ, ᱰᱟᱹᱱ ᱧᱩᱛᱩᱢ ᱛᱮ ᱡᱟᱦᱟᱸ ᱠᱚ ᱱᱟᱦᱟᱪᱟᱨᱮᱫ ᱠᱚᱣᱟ ᱠᱚ, ᱜᱚᱡᱮᱫ ᱠᱚᱣᱟ ᱠᱚ, ᱱᱚᱣᱟ ᱢᱟ ᱮᱠᱫᱚᱢ ᱮᱲᱮ ᱠᱟᱛᱷᱟ ᱜᱮ ᱨᱚᱲᱮᱜᱼᱟᱭ᱾ ᱪᱮᱠᱟᱛᱮ ᱟᱞᱮ ᱦᱚᱸ ᱛᱮᱦᱮᱧ ᱱᱚᱜᱼᱚᱭ ᱱᱟᱝ ᱟᱹᱞᱤᱧ ᱦᱚᱸ 50-45 ᱵᱚᱪᱷᱚᱨ ᱦᱩᱭᱩᱜ ᱦᱚᱲ ᱠᱟᱱᱟᱞᱤᱧ, ᱠᱤᱱᱛᱩ ᱟᱞᱮ ᱟᱰᱮ ᱴᱚᱞᱟ ᱨᱮ ᱪᱮ ᱟᱞᱮ ᱴᱚᱞᱟ ᱨᱮ ᱡᱟᱦᱟᱸ ᱜᱮ ᱦᱩᱭ ᱵᱟᱲᱟ ᱟᱠᱟᱱ ᱨᱮᱦᱚᱸ ᱜᱮ ᱡᱩᱫᱤᱭᱳ ᱰᱟᱹᱱ ᱧᱩᱛᱩᱢ ᱛᱮᱢᱟ ᱵᱟᱵᱚ ᱟᱸᱡᱚᱢ ᱟᱠᱟᱫᱼᱟ᱾ ᱱᱚᱣᱟ ᱫᱚ ᱟᱡᱟᱜ ᱢᱚᱱ ᱜᱚᱲᱦᱚᱱ ᱠᱟᱛᱷᱟ ᱠᱟᱱ ᱜᱮᱭᱟ ᱯᱟᱞᱮᱱᱚᱜ, ᱚᱱᱠᱟᱞᱤᱧ ᱵᱩᱡᱷᱟᱹᱣᱮᱫᱼᱟ᱾ ᱰᱟᱹᱱ ᱢᱟ ᱢᱮᱱᱟᱜ ᱠᱚᱣᱟ, ᱡᱮᱦᱮᱛᱩ ᱥᱨᱤᱥᱴᱤ ᱨᱮᱱᱟᱜ ᱵᱟᱨᱭᱟ ᱢᱮᱱᱟᱜᱼᱟ, ᱰᱟᱹᱱ ᱫᱚ ᱱᱤᱦᱟᱹᱛᱤ ᱯᱟᱞᱮ ᱢᱮᱱᱟᱜ ᱠᱚᱣᱟ, ᱟᱹᱞᱤᱧ ᱦᱚᱸᱞᱤᱧ ᱚᱱᱩᱢᱟᱱ ᱠᱚᱨᱟ ᱡᱟᱭᱟ᱾ ᱢᱮᱱᱠᱷᱟᱱ ᱫᱚ ᱰᱟᱹᱱ ᱧᱩᱛᱩᱢ ᱛᱮᱠᱚ ᱜᱚᱡᱮᱫ ᱠᱚᱣᱟ, ᱚᱱᱠᱟ ᱫᱚ ᱱᱟᱦᱟᱜ ᱟᱹᱞᱤᱧ ᱫᱚ ᱵᱟᱹᱞᱤᱧ ᱚᱱᱩᱢᱟᱱ᱾ ᱟᱪᱪᱷᱟ, ᱵᱟᱝ, ᱟᱨ ᱢᱤᱫ ᱠᱟᱛᱷᱟ ᱱᱚᱣᱟ ᱵᱟᱹᱵᱤᱱ ᱞᱟᱹᱭ ᱞᱮᱭᱟ ᱫᱚ, ᱱᱚᱜᱼᱚᱭ ᱡᱮ ᱦᱟᱥᱟ ᱡᱩᱫᱤ ᱵᱚ ᱮᱢᱟ ᱠᱚᱣᱟ ᱟᱭᱳ ᱵᱟᱵᱟ ᱚᱲᱟᱜ ᱨᱮ, ᱮᱱᱠᱷᱟᱱ ᱫᱚ ᱪᱮᱫ ᱦᱩᱭᱩᱜᱼᱟ? ᱪᱮᱫ ᱞᱮᱠᱟ ᱱᱚᱣᱟ ᱫᱚ, ᱪᱮᱫ ᱞᱟᱹᱜᱤᱫ ᱵᱟᱵᱚ ᱮᱢᱟ ᱠᱚ ᱠᱟᱱᱟ? ᱟᱫᱚ ᱵᱟᱝ, ᱦᱟᱥᱟ ᱠᱟᱛᱷᱟ ᱢᱟ ᱱᱟᱦᱟᱜ ᱚᱱᱮ ᱞᱤᱧ ᱞᱟᱹᱭᱟᱫ ᱵᱤᱱᱟ ᱡᱮ ᱦᱟᱥᱟ ᱠᱟᱛᱷᱟ ᱡᱚᱠᱷᱚᱱ ᱡᱩᱫᱤ ᱟᱵᱚ ᱵᱚᱱ ᱮᱢᱟ ᱠᱚ ᱠᱟᱱᱟ, ᱮᱱᱠᱷᱟᱱ ᱩᱱᱠᱩ ᱱᱟᱦᱟᱜ ᱡᱟᱦᱟᱸᱭ ᱮᱠᱞᱟ ᱦᱚᱯᱚᱱ ᱮᱨᱟ ᱠᱟᱱᱟ ᱠᱚ, ᱩᱱᱠᱩ ᱢᱟ ᱥᱚᱢᱯᱩᱨᱱᱚ ᱚᱫᱷᱤᱠᱟᱨ ᱛᱟᱠᱚ ᱟᱠᱚ ᱠᱟᱱ ᱜᱮᱭᱟ ᱠᱚ᱾ ᱟᱨ ᱡᱟᱦᱟᱸ ᱞᱮᱠᱟ ᱱᱟᱦᱟᱜ ᱵᱚᱭᱦᱟ ᱢᱤᱥᱨᱟ ᱛᱟᱦᱮᱱ ᱛᱩᱞᱩᱡ ᱦᱟᱥᱟ ᱡᱩᱫᱤ ᱡᱚᱛᱚ ᱦᱚᱲ ᱜᱮᱵᱚᱱ ᱟᱹᱜᱩᱭᱟ, ᱡᱟᱦᱟᱸ ᱞᱮᱠᱟ ᱨᱚᱡᱽᱱᱤ ᱤᱫᱤ ᱥᱟᱱᱟᱭᱮ ᱠᱟᱱᱟ, ᱮᱱᱠᱷᱟᱱ ᱨᱚᱡᱽᱱᱤ ᱵᱚᱭᱦᱟ ᱠᱚ ᱡᱩᱫᱤ ᱢᱮᱱᱟᱜ ᱠᱚ, ᱩᱱᱠᱩ ᱦᱚᱸᱠᱚ ᱟᱹᱜᱩᱭ ᱜᱮᱭᱟ᱾ ᱮᱱᱠᱷᱟᱱ ᱫᱚ ᱱᱟᱜ ᱦᱟᱥᱟ ᱫᱚ ᱱᱟᱜ ᱠᱷᱟᱹᱞᱤ ᱚᱱᱟ ᱪᱮᱫ ᱠᱚ ᱢᱮᱱᱟ ᱢᱟᱥᱮ, ᱚᱱᱟ ᱛᱮᱨᱮᱠ ᱡᱷᱮᱨᱮᱠ ᱜᱮ ᱱᱟᱦᱟᱜ ᱵᱚᱱ ᱜᱟᱱᱚᱜ ᱠᱟᱱᱟ᱾ ᱚᱱᱟ ᱠᱷᱟᱹᱛᱤᱨ ᱛᱮ ᱱᱟᱦᱟᱜ ᱥᱮᱫᱟᱭ ᱯᱤᱞᱪᱩ ᱦᱟᱲᱟᱢ ᱛᱮᱠᱚ ᱡᱮᱛᱮ ᱵᱮᱲᱮ ᱠᱚ ᱜᱤᱫᱽᱨᱟᱹ ᱠᱚᱠᱚ ᱦᱟᱨᱟ ᱠᱮᱫ ᱠᱚᱣᱟ, ᱚᱱᱟ ᱠᱷᱟᱹᱛᱤᱨ ᱛᱮ ᱱᱟᱦᱟᱜ ᱯᱟᱹᱨᱤᱥ ᱱᱟᱦᱟᱜ ᱡᱮᱛᱮ ᱵᱮᱲᱮ ᱠᱩᱲᱤ ᱦᱚᱯᱚᱱᱮ ᱡᱟᱶᱟᱭᱚᱜ ᱠᱟᱱᱟ, ᱮᱱᱠᱷᱟᱱ ᱱᱟᱦᱟᱜ ᱠᱚᱲᱟ ᱦᱚᱯᱚᱱᱟᱜ ᱯᱟᱹᱨᱤᱥ ᱨᱮ ᱢᱮᱥᱟᱜ ᱠᱟᱱᱟ᱾ ᱟᱫᱚ ᱚᱱᱟ ᱡᱤᱱᱤᱥ ᱫᱚ ᱢᱮᱥᱟᱜ ᱠᱟᱱᱟᱭ ᱢᱟᱱᱮ ᱟᱡ ᱫᱚ ᱱᱟᱜ ᱦᱟᱸᱰᱮᱱᱟᱜ ᱡᱟᱦᱟᱸ ᱛᱤᱱᱟᱹᱜ ᱵᱚᱨᱟᱵᱚᱨ ᱦᱚᱠ ᱛᱟᱭ ᱢᱮᱱᱟᱜᱼᱟ ᱡᱟᱶᱟᱭ ᱚᱲᱟᱜ ᱨᱮ, ᱚᱱᱟ ᱢᱟ ᱥᱚᱢᱯᱩᱨᱱᱚ ᱚᱫᱷᱤᱠᱟᱨ ᱛᱟᱭ ᱟᱡᱟᱜ ᱢᱮᱱᱟᱜᱼᱟ᱾ ᱮᱱᱠᱷᱟᱱ ᱢᱟ ᱦᱟᱥᱟ ᱢᱟᱭ ᱧᱟᱢ ᱠᱮᱜᱼᱟ ᱪᱮ ᱵᱟᱭ ᱧᱟᱢ ᱠᱮᱜᱼᱟ? ᱦᱟᱥᱟ ᱢᱟ ᱵᱤᱞᱠᱩᱞᱮ ᱧᱟᱢ ᱠᱮᱜᱼᱟ᱾ ᱢᱮᱱᱠᱷᱟᱱ ᱨᱚᱡᱽᱱᱤ ᱢᱩᱨᱢᱩᱣᱟᱜ ᱢᱮᱱ ᱠᱟᱛᱷᱟ ᱫᱚ, ᱤᱧ ᱫᱚ ᱱᱚᱰᱮ ᱠᱷᱚᱱ ᱦᱚᱸᱧ, ᱢᱟᱱᱮ, ᱟᱭᱳ ᱵᱟᱵᱟ ᱚᱲᱟᱜ ᱠᱷᱚᱱ ᱦᱚᱸ ᱦᱟᱥᱟᱧ ᱧᱟᱢ ᱢᱟ ᱟᱨ ᱡᱟᱶᱟᱭ ᱚᱲᱟᱜ ᱠᱷᱚᱱ ᱦᱚᱸ ᱦᱟᱥᱟᱧ ᱧᱟᱢ ᱢᱟ, ᱪᱮ ᱡᱟᱶᱟᱭ ᱚᱲᱟᱜ ᱨᱮᱭᱟᱜ ᱫᱚᱧ ᱵᱟᱝᱟ, ᱟᱭᱳ ᱵᱟᱵᱟ ᱚᱲᱟᱜ ᱨᱮᱭᱟᱜ ᱜᱤᱧ ᱤᱫᱤᱭᱟ, ᱚᱠᱟ ᱠᱟᱛᱷᱟ ᱱᱟᱜ ᱮ ᱢᱮᱱᱮᱜᱼᱟ? ᱛᱮᱦᱮᱧ ᱡᱩᱫᱤ ᱚᱛ ᱦᱟᱥᱟ ᱠᱟᱛᱷᱟ ᱡᱩᱫᱤ ᱨᱚᱡᱽᱱᱤ ᱢᱩᱨᱢᱩᱭ ᱢᱮᱱᱮᱜᱼᱟ, ᱡᱟᱱᱟᱢ ᱚᱲᱟᱜ ᱨᱮᱭᱟᱜ ᱦᱟᱥᱟ ᱞᱮ ᱧᱟᱢ ᱢᱟ, ᱚᱱᱟ ᱠᱮᱥ ᱨᱮᱫᱚ ᱡᱟᱶᱟᱭ ᱚᱲᱟᱜ ᱨᱮᱭᱟᱜ ᱡᱟᱦᱟᱸ ᱡᱤᱱᱤᱥᱴᱟ ᱟᱡ ᱮ ᱧᱟᱢᱮᱜᱼᱟ, ᱚᱱᱟ ᱡᱤᱱᱤᱥ ᱢᱟᱛᱚ ᱵᱟᱭ ᱢᱮᱱᱮᱜᱼᱟ ᱡᱮ ᱵᱟᱝ, ᱡᱟᱶᱟᱭ ᱚᱲᱟᱜ ᱨᱮᱭᱟᱜ ᱫᱚ ᱟᱞᱮ ᱫᱚᱞᱮ ᱵᱟᱝᱟ, ᱡᱟᱱᱟᱢ ᱚᱲᱟᱜ ᱨᱮᱭᱟᱜ ᱜᱮ᱾ ᱚᱱᱟᱭ ᱢᱮᱱ ᱚᱰᱚᱠ ᱢᱟ᱾ ᱚᱱᱟ ᱢᱟᱛᱚ ᱵᱟᱭ ᱢᱮᱱᱮᱜᱼᱟ, ᱵᱟᱹᱞᱤᱧ ᱟᱸᱡᱚᱢᱮᱜᱼᱟ᱾ ᱮᱱᱠᱷᱟᱱ ᱫᱚ ᱡᱩᱫᱤ ᱡᱟᱱᱟᱢ ᱚᱲᱟᱜ ᱨᱮᱦᱚᱸ, ᱡᱟᱶᱟᱭ ᱚᱲᱟᱜ ᱨᱮᱦᱚᱸ, ᱮᱱᱠᱷᱟᱱ ᱵᱟᱨ ᱵᱷᱟᱜᱽ ᱤᱫᱤ ᱥᱟᱱᱟᱭᱮᱫ ᱠᱟᱱᱟ ᱯᱟᱞᱮ᱾ ᱵᱟᱨ ᱵᱷᱟᱜᱽ ᱤᱫᱤ ᱥᱟᱱᱟᱭᱮ ᱠᱟᱱᱟ᱾ ᱚᱱᱟᱛᱮ ᱟᱵᱚ ᱫᱚ ᱠᱩᱲᱤ ᱦᱚᱯᱚᱱ ᱫᱚ ᱚᱱᱟ ᱠᱷᱟᱹᱛᱤᱨ ᱱᱟᱦᱟᱜ ᱵᱟᱵᱚ ᱮᱢᱟ ᱠᱚ ᱠᱟᱱᱟ, ᱡᱟᱱᱟᱢ ᱚᱲᱟᱜ ᱨᱮᱭᱟᱜ ᱵᱷᱟᱥᱟ ᱪᱮ ᱡᱟᱱᱟᱢ ᱚᱲᱟᱜ ᱨᱮᱭᱟᱜ ᱵᱷᱟᱜᱽ ᱫᱚ ᱵᱟᱵᱚ ᱮᱢᱟ ᱠᱚ ᱠᱟᱱᱟ᱾ ᱩᱱᱤ ᱫᱚ ᱡᱟᱶᱟᱭ ᱚᱲᱟᱜ ᱨᱮᱫᱚ ᱡᱚᱛᱚ ᱟᱡᱟᱜ ᱛᱟᱭ, ᱥᱚᱢᱯᱩᱨᱱᱚ ᱵᱷᱟᱵᱽ ᱨᱮ ᱟᱡᱟᱜ ᱦᱩᱭᱩᱜ ᱠᱟᱱᱟ᱾ ᱚᱱᱟ ᱠᱷᱟᱹᱛᱤᱨ ᱛᱮ ᱱᱟᱦᱟᱜ ᱡᱟᱱᱟᱢ ᱚᱲᱟᱜ ᱠᱷᱚᱱ ᱫᱚ ᱵᱟᱵᱚ ᱮᱢᱟᱭ ᱠᱟᱱᱟ ᱩᱱᱤ᱾ ᱟᱪᱪᱷᱟ, ᱟᱨ ᱢᱤᱫ ᱠᱟᱛᱷᱟ ᱢᱮᱱᱟᱜᱼᱟ, ᱥᱟᱢᱟᱡᱤᱠ ᱵᱷᱟᱵᱽ ᱨᱮ ᱠᱩᱲᱤ ᱢᱟᱱᱮ ᱞᱟᱛᱟᱨ ᱨᱮᱜᱮ ᱵᱚ ᱫᱚᱦᱚ ᱠᱟᱠᱚ ᱠᱟᱱᱟ, ᱟᱠᱚ ᱫᱚ ᱠᱟᱹᱲᱢᱤ ᱞᱮᱠᱟ ᱚᱲᱟᱜ ᱨᱮᱠᱚ ᱠᱷᱟᱴᱟᱣᱟ, ᱱᱚᱣᱟ ᱠᱟᱛᱷᱟᱭ ᱢᱮᱱᱮᱜᱼᱟ, ᱱᱚᱣᱟ ᱫᱚ ᱛᱤᱱᱟᱹᱝ ᱴᱷᱤᱠ ᱠᱟᱱᱟ ᱟᱵᱚ ᱥᱚᱢᱟᱡᱽ ᱨᱮ? ᱵᱟᱝᱟ, ᱱᱚᱣᱟ ᱫᱚ ᱟᱡᱟᱜ ᱩᱭᱦᱟᱹᱨ ᱜᱮ ᱱᱟᱦᱟᱜ ᱛᱟᱭ ᱵᱟᱹᱲᱤᱡᱼᱟ᱾ ᱨᱚᱡᱽᱱᱤ ᱢᱩᱨᱢᱩ, ᱚᱱᱟ ᱠᱷᱟᱹᱛᱤᱨ ᱠᱚ ᱢᱮᱱᱟ, ᱡᱩᱫᱤ ᱫᱤᱥᱚᱢᱮᱢ ᱪᱚᱨᱪᱟᱭᱮᱫ ᱠᱷᱟᱱ ᱥᱟᱶᱛᱟ ᱦᱚᱸ ᱢᱟᱲᱟᱝ ᱪᱚᱨᱪᱟ ᱧᱚᱜ ᱫᱚᱨᱠᱟᱨ ᱠᱟᱱᱟ᱾ ᱛᱮᱦᱮᱧ ᱡᱟᱦᱟᱸ ᱞᱮᱠᱟ ᱠᱟᱛᱷᱟ ᱵᱚᱱ ᱜᱟᱞᱢᱟᱨᱟᱣ ᱠᱟᱱᱟ, ᱛᱮᱦᱮᱧ ᱨᱚᱡᱽᱱᱤ ᱢᱩᱨᱢᱩ ᱟᱫᱚᱭ ᱵᱟᱯᱞᱟ ᱟᱠᱟᱱᱟ ᱪᱮ ᱵᱟᱭ ᱵᱟᱯᱞᱟ ᱟᱠᱟᱱᱟ, ᱚᱱᱟ ᱠᱟᱛᱷᱟ ᱫᱚ ᱱᱟᱦᱟᱜ ᱵᱟᱹᱞᱤᱧ ᱨᱚᱲ ᱫᱟᱲᱮᱭᱟᱜ ᱠᱟᱱᱟ᱾ ᱠᱤᱱᱛᱩ ᱢᱤᱫᱴᱟᱝ ᱠᱟᱛᱷᱟ ᱱᱟᱦᱟᱜ ᱧᱮᱞ ᱵᱤᱱ, ᱡᱚᱠᱷᱚᱱ ᱵᱟᱹᱦᱩ ᱵᱚᱱ ᱟᱹᱜᱩᱭᱮᱫ ᱠᱚᱣᱟ, ᱱᱚᱣᱟ ᱚᱲᱟᱜ ᱨᱮᱵᱚ ᱛᱟᱞᱟ ᱚᱲᱟᱜᱮᱫ ᱠᱚᱣᱟ ᱪᱮ ᱵᱟᱝ? ᱦᱮᱸ᱾ ᱱᱚᱣᱟ ᱚᱲᱟᱜ ᱨᱮ ᱡᱚᱠᱷᱚᱱ ᱵᱚᱱ ᱛᱟᱞᱟ ᱚᱲᱟᱜᱮᱫ ᱠᱚᱣᱟ, ᱡᱚᱛᱚᱣᱟᱜ ᱥᱚᱢᱯᱩᱨᱱᱚ ᱟᱡᱟᱜ ᱮᱱᱟ ᱪᱮ ᱵᱟᱝᱟ? ᱟᱹᱵᱤᱱ ᱯᱟᱨᱟ ᱚᱱᱮ ᱠᱟᱛᱷᱟ ᱨᱮᱠᱚ ᱢᱮᱱᱟ, ᱚᱠᱟᱨᱮ ᱢᱟᱱᱮ ᱪᱮᱫ ᱢᱮᱱᱟᱜᱼᱟ ᱪᱮᱫ ᱵᱟᱝᱟ, ᱡᱚᱛᱚᱣᱟᱜ ᱵᱷᱤᱛᱟᱹᱨ ᱠᱷᱚᱱᱟᱜ ᱵᱟᱦᱮᱨ ᱫᱷᱟᱹᱨᱤᱡ ᱡᱚᱛᱚᱣᱟᱜ ᱟᱡᱟᱜ ᱠᱮᱯᱪᱚᱨ ᱨᱮ ᱛᱟᱦᱮᱱ ᱠᱟᱱᱟ᱾ ᱦᱮᱸ᱾ ᱟᱨ ᱪᱮᱫ ᱞᱮᱠᱟᱛᱮ ᱨᱚᱡᱽᱱᱤ ᱢᱩᱨᱢᱩᱭ ᱢᱮᱱᱮᱜᱼᱟ, ᱵᱟᱝ, ᱱᱚᱰᱮ ᱫᱚ ᱠᱟᱹᱲᱢᱤ ᱞᱮᱠᱟ ᱠᱚ ᱫᱚᱦᱚᱭᱮᱫ ᱠᱚᱣᱟ? ᱩᱱᱤ ᱯᱨᱟᱭ ᱞᱩ ᱪᱟᱹᱞᱟᱹᱵᱤᱱᱟ ᱫᱟᱠᱟ, ᱛᱚᱵᱮ ᱱᱟᱝ ᱵᱤᱱ ᱡᱚᱢᱟ᱾ ᱟᱹᱵᱤᱱᱟᱜ ᱚᱲᱟᱜ ᱨᱮ ᱟᱹᱵᱤᱱ ᱫᱚ ᱠᱚᱭ ᱠᱟᱛᱮ ᱡᱚᱢ ᱦᱩᱭ ᱟᱹᱵᱤᱱᱟ᱾ ᱟᱨ ᱪᱮᱫ ᱞᱮᱠᱟᱛᱮ ᱢᱮᱱᱮᱜᱼᱟ, ᱟᱠᱚ ᱠᱚ ᱞᱟᱛᱟᱨ ᱨᱮᱠᱚ ᱫᱚᱦᱚ ᱟᱠᱟᱫ ᱠᱚᱣᱟ ᱢᱮᱱᱛᱮ ᱢᱮᱱᱮᱜᱼᱟ? ᱟᱫᱚ ᱚᱱᱟ ᱞᱮᱠᱟ ᱦᱤᱥᱟᱹᱵ ᱛᱮ ᱟᱫᱚ ᱨᱚᱡᱽᱱᱤ ᱢᱩᱨᱢᱩ ᱱᱟᱥᱮᱱᱟᱜ ᱦᱩᱱᱟᱹᱝ ᱢᱟᱱᱮ ᱩᱭᱦᱟᱹᱨ ᱧᱚᱜ ᱫᱚᱨᱠᱟᱨ ᱠᱟᱱᱟ ᱡᱮ ᱨᱚᱲᱮᱜ ᱟᱹᱧ ᱫᱚ ᱪᱮᱫ ᱤᱧ ᱨᱚᱲᱮᱜᱼᱟ᱾ ᱨᱚᱲ ᱮᱱᱮᱡ ᱞᱮᱠᱟᱱ ᱠᱟᱛᱷᱟ ᱢᱟ ᱵᱟᱝ ᱠᱟᱱᱟ ᱪᱮ᱾ ᱥᱳᱥᱟᱭᱴᱤ ᱪᱮᱛᱟᱱ ᱨᱮ ᱡᱟᱦᱟᱸ ᱢᱤᱫᱴᱟᱝ ᱵᱟᱹᱲᱤᱡ ᱨᱮᱱᱟᱜ ᱢᱤᱫᱴᱟᱝ ᱤᱭᱟᱹᱭ ᱜᱤᱰᱤᱭᱮᱜᱼᱟ, ᱤᱛᱟᱹᱭ ᱮᱨᱮᱜᱼᱟ, ᱱᱚᱣᱟ ᱡᱤᱱᱤᱥᱴᱟ ᱫᱚ ᱱᱤᱦᱟᱹᱛᱤ ᱵᱟᱹᱲᱤᱡ ᱡᱤᱱᱤᱥ ᱠᱟᱱᱟ᱾ ᱟᱪᱪᱷᱟ, ᱡᱟᱦᱟᱸ ᱵᱟᱹᱲᱤᱡ ᱵᱤᱱ ᱢᱮᱱᱮᱜᱼᱟ, ᱢᱟᱱᱮ ᱵᱟᱹᱲᱤᱡ ᱨᱮᱱᱟᱜ ᱤᱛᱟᱹᱭ ᱮᱨᱮᱜᱼᱟ, ᱱᱚᱣᱟ ᱜᱮ ᱠᱟᱹᱡ ᱢᱟᱱᱮ ᱠᱞᱤᱭᱟᱨ ᱫᱷᱟᱨᱟ ᱵᱤᱱ ᱞᱟᱹᱭ ᱠᱷᱟᱱ ᱫᱚ ᱜᱟᱱᱚᱜᱼᱟ ᱦᱩᱱᱟᱹᱝ᱾ ᱵᱟᱹᱲᱤᱡ ᱨᱮᱭᱟᱜ ᱤᱛᱟᱹ ᱫᱚ ᱱᱟᱦᱟᱜ ᱱᱚᱣᱟ ᱞᱤᱧ ᱢᱮᱛᱟᱜᱟᱜ ᱠᱟᱱᱟ, ᱡᱟᱦᱟᱸ ᱟᱹᱵᱤᱱ ᱱᱟᱦᱟᱜ ᱱᱤᱛᱚᱜ ᱵᱤᱱ ᱞᱟᱹᱭ ᱪᱮᱫᱟᱜ ᱞᱤᱧᱟ ᱠᱟᱛᱷᱟ ᱠᱚ ᱱᱟᱦᱟᱜ, ᱡᱟᱦᱟᱸ ᱡᱮ ᱠᱩᱲᱤ ᱚᱲᱟᱜ ᱨᱮ ᱠᱩᱲᱤ ᱦᱚᱸ ᱚᱱᱠᱟ ᱜᱮ ᱵᱚᱨᱟᱵᱚᱨ ᱵᱷᱟᱜᱮ ᱧᱟᱢ ᱢᱟ᱾ ᱟᱫᱚ ᱱᱚᱣᱟ ᱡᱤᱱᱤᱥᱴᱟ ᱡᱚᱛᱚ ᱠᱷᱚᱱ ᱟᱡ ᱮ ᱢᱮᱱᱮᱜᱼᱟ, ᱛᱚ ᱚᱸᱰᱮ ᱦᱩᱱᱟᱹᱝ ᱠᱞᱤᱭᱟᱨ ᱮ ᱢᱮᱱ ᱢᱟ ᱡᱮ ᱠᱚᱲᱟ ᱚᱲᱟᱜ ᱨᱮ ᱟᱫᱚ ᱟᱞᱮ ᱫᱚᱞᱮ ᱵᱟᱝᱟ᱾ ᱚᱱᱟ ᱦᱩᱱᱟᱹᱝ ᱠᱞᱤᱭᱟᱨ ᱫᱷᱟᱨᱟᱭ ᱢᱮᱱ ᱢᱟ᱾ ᱢᱤᱫᱴᱟᱝ ᱚᱣᱟᱱ ᱥᱟᱭᱤᱰ ᱮ ᱡᱮᱛᱮ ᱵᱮᱲᱮ ᱵᱷᱚᱭᱮᱥ ᱮ ᱮᱢᱮᱜᱼᱟ, ᱱᱚᱣᱟ ᱫᱚ ᱠᱤᱱᱛᱩ ᱢᱚᱴᱷᱮ ᱢᱚᱴ ᱵᱟᱭ ᱥᱟᱡᱟᱜ ᱞᱮᱠᱟᱱ ᱠᱟᱛᱷᱟ ᱫᱚ ᱵᱟᱝ ᱠᱟᱱᱟ᱾ ᱛᱮᱦᱮᱧ ᱢᱤᱫᱴᱟᱝ ᱡᱤᱱᱤᱥᱴᱟ ᱟᱵᱚ ᱡᱮᱛᱮ ᱵᱮᱲᱮ ᱟᱵᱚ ᱠᱩᱲᱤ ᱢᱤᱫᱴᱟᱝ ᱮ ᱡᱟᱶᱟᱭᱚᱜ ᱠᱟᱱᱟ, ᱡᱟᱶᱟᱭ ᱡᱮᱛᱮ ᱵᱮᱲᱮ ᱵᱚ ᱡᱟᱶᱟᱭᱮ ᱠᱟᱱᱟ, ᱵᱟᱠᱷᱟᱱᱮ ᱡᱟᱶᱟᱭᱚᱜ ᱠᱟᱱᱟ, ᱡᱟᱶᱟᱭ ᱚᱲᱟᱜ ᱨᱮ ᱡᱮᱛᱮ ᱵᱮᱲᱮ ᱜᱤᱫᱽᱨᱟᱹ ᱯᱤᱫᱽᱨᱟᱹ ᱡᱚᱠᱷᱚᱱᱮ ᱢᱟᱱᱮ ᱡᱚᱱᱢᱚᱭᱮᱫ ᱠᱚᱣᱟ, ᱮᱱᱠᱷᱟᱱ ᱯᱟᱹᱨᱤᱥ ᱫᱚ ᱚᱠᱚᱭᱟᱜ ᱵᱚᱱ ᱮᱢᱟ ᱠᱚ ᱠᱟᱱᱟ? ᱟᱯᱟᱛ ᱫᱚ ᱪᱮᱫ ᱠᱷᱟᱹᱛᱤᱨ ᱵᱚᱱ ᱢᱮᱱ ᱠᱮᱭᱟ? ᱛᱮᱦᱮᱧ ᱟᱯᱟᱛᱟᱜ ᱯᱟᱹᱨᱤᱥ ᱨᱮᱵᱚ ᱯᱟᱹᱨᱤᱥᱚᱜ ᱠᱟᱱᱟ᱾ ᱪᱮ ᱢᱤᱫᱴᱟᱝ ᱜᱟᱱ ᱤᱛᱤᱦᱟᱥ ᱵᱤᱱ ᱧᱮᱞ ᱟᱠᱟᱫᱼᱟ ᱡᱮ ᱮᱸᱜᱟᱛ ᱯᱟᱹᱨᱤᱥ ᱨᱮᱠᱚ ᱯᱟᱹᱨᱤᱥ ᱟᱠᱟᱱᱟ ᱢᱮᱱᱛᱮ? ᱵᱟᱝᱟ, ᱚᱱᱠᱟ ᱵᱟᱭ ᱦᱩᱭ ᱟᱠᱟᱱᱟ ᱱᱤᱛᱚᱜ ᱫᱚ᱾ ᱵᱟᱭ ᱦᱩᱭ ᱟᱠᱟᱱᱟ᱾ ᱟᱫᱚ ᱩᱱᱤᱭᱟᱜ ᱢᱮᱱ ᱨᱮᱱᱟᱜ ᱫᱚ ᱵᱟᱭ ᱴᱷᱤᱠᱟᱹ ᱧᱟᱢᱚᱜ ᱠᱟᱱᱟ ᱡᱮ ᱯᱨᱚᱠᱨᱤᱛ ᱨᱮ ᱢᱮᱱ ᱪᱮᱫ ᱥᱟᱱᱟᱭᱮ ᱠᱟᱱᱟ᱾ ᱛᱮᱦᱮᱧ ᱡᱤᱱᱤᱥᱴᱟ ᱟᱵᱚ ᱵᱚᱱ ᱜᱟᱯᱟᱞᱢᱟᱨᱟᱜᱼᱟ ᱡᱮ ᱠᱩᱲᱤ ᱦᱚᱯᱚᱱ ᱢᱤᱫᱴᱟᱝ ᱡᱮᱛᱮ ᱵᱮᱲᱮ, ᱟᱫᱚ ᱚᱱᱟ ᱜᱮᱞᱤᱧ ᱢᱮᱱᱟ, ᱟᱵᱚ ᱡᱟᱹᱛᱤ ᱨᱮᱭᱟᱜ ᱱᱟᱜᱟᱢ ᱠᱤᱪᱷᱤ ᱜᱟᱱ ᱵᱟᱰᱟᱭ ᱧᱚᱜ ᱢᱟ᱾ ᱟᱨ ᱵᱟᱰᱟᱭ ᱠᱟᱛᱮ ᱛᱮᱦᱮᱧ ᱨᱚᱡᱽᱱᱤ ᱢᱩᱨᱢᱩ ᱡᱟᱦᱟᱸᱭ ᱜᱮ ᱠᱟᱛᱷᱟᱭ ᱯᱨᱮᱥᱮᱫ, ᱡᱟᱦᱟᱸᱭ ᱜᱮ ᱠᱟᱛᱷᱟᱭ ᱢᱮᱱᱮᱫ, ᱚᱱᱟᱭ ᱢᱮᱱ ᱢᱟ᱾ ᱟᱸᱫᱷᱟ ᱫᱷᱩᱸᱫ ᱛᱮᱦᱮᱧ ᱦᱚᱲᱟᱜ ᱟᱸᱡᱚᱢ ᱛᱮ ᱨᱚᱲ ᱫᱚ ᱟᱨ ᱤᱜᱳ ᱠᱟᱛᱮ ᱨᱚᱲ ᱫᱚ, ᱱᱚᱣᱟ ᱫᱚ ᱵᱤᱞᱠᱩᱞ ᱟᱹᱞᱤᱧ ᱵᱟᱹᱞᱤᱧ ᱥᱟᱦᱟᱣᱟ᱾ ᱱᱚᱣᱟ ᱫᱚ ᱵᱤᱞᱠᱩᱞ, ᱢᱟᱱᱮ, ᱱᱚᱣᱟ ᱫᱚᱞᱤᱧ ᱠᱨᱤᱴᱤᱥᱟᱭᱤᱡ ᱠᱟᱱᱟ, ᱱᱚᱣᱟ ᱫᱚ ᱥᱟᱶᱛᱟ ᱵᱤᱨᱳᱫᱷᱤ ᱜᱮ ᱨᱚᱲ ᱠᱟᱜᱼᱟᱭ ᱱᱚᱣᱟ ᱫᱚ᱾ ᱟᱪᱪᱷᱟ, ᱟᱨ ᱢᱤᱫ ᱠᱟᱛᱷᱟ, ᱱᱚᱣᱟ ᱡᱩᱫᱤ ᱵᱷᱟᱜᱽᱢᱟᱛ ᱢᱩᱨᱢᱩ ᱥᱟᱞᱟᱜ ᱨᱚᱯᱚᱲ ᱠᱟᱱ, ᱚᱱᱟ ᱵᱷᱚᱭᱮᱥ ᱵᱤᱱ ᱟᱸᱡᱚᱢ ᱟᱠᱟᱫ ᱜᱮᱭᱟ, ᱟᱨ ᱚᱸᱰᱮ ᱢᱮᱱᱮᱜᱼᱟᱭ ᱫᱚ ᱢᱤᱫᱴᱟᱝ ᱠᱚᱲᱟ ᱟᱨ ᱢᱤᱫᱴᱟᱝ ᱠᱩᱲᱤ ᱮᱱᱠᱷᱟᱱ ᱜᱮ ᱵᱟᱯᱞᱟ ᱫᱚ ᱦᱩᱭ ᱫᱟᱲᱮᱭᱟᱜᱼᱟ, ᱱᱚᱣᱟ ᱦᱚᱸ ᱟᱵᱚ ᱥᱚᱢᱟᱡᱽ ᱫᱚᱭ ᱢᱟᱱᱟᱭᱮᱜᱼᱟ ᱢᱮᱱ ᱠᱟᱛᱮ᱾ ᱟᱫᱚ ᱨᱚᱡᱽᱱᱤ ᱢᱩᱨᱢᱩ ᱠᱟᱹᱴᱤᱡ ᱱᱟᱥᱮᱱᱟᱜ ᱱᱤᱭᱟᱹ ᱟᱹᱵᱤᱱᱟᱜ ᱵᱷᱤᱰᱤᱭᱳ ᱢᱟᱫᱽᱫᱷᱚᱢ ᱛᱮᱜᱮ ᱱᱟᱦᱟᱜ ᱞᱤᱧ ᱢᱮᱛᱟᱭᱟ, ᱢᱤᱫᱴᱟᱝ ᱠᱚᱲᱟ ᱢᱤᱫᱴᱟᱝ ᱠᱩᱲᱤ ᱡᱚᱠᱷᱚᱱ ᱟᱡ ᱵᱟᱯᱞᱟᱜ ᱠᱟᱛᱷᱟᱭ ᱢᱮᱱᱮᱜᱼᱟ, ᱟᱫᱚᱭ ᱰᱟᱺᱜᱩᱣᱟᱹ ᱜᱮᱭᱟ ᱪᱮ ᱛᱮᱱᱮ ᱵᱟᱹᱦᱩ ᱟᱠᱟᱣᱱᱟ, ᱡᱟᱶᱟᱭ ᱟᱠᱟᱱᱟ, ᱚᱱᱟ ᱠᱟᱛᱷᱟ ᱢᱟ ᱱᱟᱦᱟᱜ ᱵᱟᱭ ᱨᱚᱲᱚᱜᱚᱜ ᱠᱟᱱᱟ᱾ ᱡᱩᱫᱤ ᱰᱟᱺᱜᱩᱣᱟᱹ ᱜᱮᱭᱟᱭ, ᱮᱱᱠᱷᱟᱱ ᱢᱟ ᱡᱟᱶᱟᱭ ᱧᱟᱢ ᱢᱟ ᱵᱟᱭ ᱟᱸᱫᱟᱜᱚᱜᱼᱟ ᱟᱡ ᱢᱟ᱾ ᱪᱤᱠᱟᱹᱛᱮ ᱟᱡ ᱨᱮᱱ ᱵᱚᱭᱦᱟ ᱠᱚ ᱢᱮᱱᱟᱜ ᱠᱚᱜᱮᱭᱟ, ᱩᱱᱠᱩ ᱦᱚᱸᱛᱚ ᱜᱟᱱᱚᱜ ᱠᱚᱲᱟ ᱠᱟᱱ ᱜᱮᱭᱟ ᱠᱚ᱾ ᱚᱱᱟ ᱠᱷᱟᱹᱛᱤᱨ ᱛᱮ ᱟᱵᱚᱣᱟᱜ ᱢᱮᱱᱟᱜᱼᱟ, ᱛᱤᱱᱟᱹᱜ ᱜᱟᱱ ᱨᱤᱞᱮᱥᱚᱱ ᱫᱷᱟᱹᱨᱤᱡ, ᱢᱟᱱᱮ ᱛᱤᱱᱟᱹᱜ ᱜᱟᱱ ᱵᱞᱟᱰ ᱨᱮᱱᱟᱜ ᱨᱤᱞᱮᱥᱚᱱ ᱛᱟᱦᱮᱱᱟ, ᱤᱱᱟᱹᱜ ᱜᱟᱱ ᱫᱷᱟᱹᱨᱤᱡ ᱫᱚ ᱟᱵᱚ ᱵᱟᱯᱞᱟ ᱨᱮᱱᱟᱜ ᱫᱚ ᱵᱤᱞᱠᱩᱞ ᱵᱟᱭ ᱮᱞᱟᱣᱟ ᱟᱵᱚ ᱫᱚ᱾ ᱪᱮᱫ ᱠᱷᱟᱹᱛᱤᱨ? ᱛᱮᱦᱮᱧᱟᱜ ᱡᱤᱱᱤᱥ ᱨᱮ ᱱᱟᱦᱟᱜ ᱵᱚᱱ ᱧᱮᱞᱮᱜᱼᱟ, ᱛᱮᱦᱮᱧᱟᱜ ᱫᱤᱱ ᱨᱮᱵᱚᱱ ᱧᱮᱞᱮᱜᱼᱟ ᱡᱮ ᱡᱤᱱᱤᱥᱴᱟ ᱠᱚᱲᱟ ᱥᱩᱢᱩᱝ ᱢᱮᱱ ᱠᱮᱫ ᱠᱷᱟᱱ ᱢᱟ ᱱᱟᱦᱟᱜ ᱵᱟᱭ ᱜᱟᱱᱚᱜ ᱠᱟᱱᱟ᱾ ᱟᱹᱵᱤᱱ ᱧᱮᱞ ᱵᱤᱱ, ᱦᱤᱛᱟᱹᱞ ᱵᱩᱦᱤ ᱨᱮ ᱯᱟᱲᱦᱟᱣ ᱚᱞ ᱟᱠᱟᱱᱟ ᱡᱮ ᱡᱟᱦᱟᱸᱭ ᱜᱮ ᱱᱟᱦᱟᱜ ᱯᱟᱹᱨᱤᱥ ᱠᱷᱚᱱᱟᱜ ᱵᱟᱦᱨᱮ ᱨᱤᱱᱤᱡ, ᱯᱟᱹᱨᱤᱥ ᱠᱷᱚᱱᱟᱜ ᱵᱟᱦᱨᱮ ᱨᱤᱱᱤᱡ, ᱡᱟᱹᱛᱤ ᱵᱷᱤᱛᱤᱨ ᱨᱤᱱᱤᱡ, ᱯᱟᱹᱨᱤᱥ ᱠᱷᱚᱱᱟᱜ ᱵᱟᱦᱨᱮ ᱨᱤᱱᱤᱡ ᱡᱟᱦᱟᱸᱭ ᱮᱴᱟᱜ ᱯᱟᱹᱨᱤᱥ ᱨᱤᱱᱤᱡ ᱵᱚᱭᱦᱟ ᱥᱟᱹᱜᱟᱹᱭ ᱛᱟᱭ ᱛᱟᱦᱮᱸ ᱠᱚᱜ ᱢᱟ, ᱥᱟᱹᱜᱟᱹᱭ ᱛᱟᱹᱠᱤᱱ ᱫᱚ ᱵᱚᱭᱦᱟ ᱛᱮ ᱦᱤᱡᱩᱜ ᱢᱟ, ᱛᱚᱵᱮ ᱱᱟᱝ ᱵᱟᱯᱞᱟᱜ ᱜᱟᱱᱚᱜᱼᱟ᱾ ᱵᱟᱝᱟ, ᱮᱴᱟᱜ ᱡᱩᱫᱤ ᱪᱷᱟᱹᱛᱤᱠ ᱨᱮ, ᱮᱴᱟᱜ ᱡᱟᱹᱛ ᱪᱷᱟᱹᱛᱤᱠ ᱠᱚᱨᱮ ᱡᱟᱶᱟᱭᱚᱜ ᱠᱟᱱᱟ ᱠᱚ, ᱱᱚᱣᱟ ᱦᱚᱸ ᱟᱵᱚ ᱥᱚᱢᱟᱡᱽ ᱯᱟᱦᱴᱟ ᱥᱮᱫ ᱠᱷᱚᱱ ᱥᱤᱠᱨᱤᱛᱤ ᱮᱢᱟ ᱠᱚ ᱠᱷᱟᱱ ᱪᱮᱫ ᱚᱥᱩᱵᱤᱫᱷᱟᱜᱼᱟ? ᱢᱤᱫᱴᱟᱝ ᱡᱤᱱᱤᱥᱴᱟ ᱦᱩᱭᱩᱜ ᱠᱟᱱᱟ, ᱟᱵᱚᱣᱟᱜ ᱥᱚᱢᱟᱡᱽ ᱱᱩᱱᱟᱹᱜ ᱱᱤᱨᱚᱲ ᱞᱟᱹᱜᱤᱫ ᱵᱚᱱ ᱨᱤᱠᱟᱹ ᱟᱠᱟᱜᱼᱟ, ᱟᱨ ᱟᱵᱚᱣᱟᱜ ᱥᱚᱢᱟᱡᱽ ᱱᱤᱱᱟᱹᱜ ᱱᱤᱨᱚᱲ ᱫᱚᱦᱚ ᱞᱟᱹᱜᱤᱫ ᱵᱚᱱ, ᱢᱟᱱᱮ, ᱱᱤᱛᱚᱜ ᱫᱷᱟᱹᱨᱤᱡ ᱦᱚᱸᱵᱚᱱ ᱠᱩᱨᱩᱢᱩᱴᱩ ᱟᱠᱟᱫ ᱜᱮᱭᱟ ᱡᱮ ᱮᱴᱟᱜ ᱡᱟᱹᱛᱤ ᱨᱮᱠᱚ ᱵᱟᱯᱞᱟ ᱞᱮᱱᱠᱷᱟᱱ᱾ ᱟᱨ ᱢᱤᱫᱴᱟᱝ ᱠᱟᱛᱷᱟ ᱱᱚᱰᱮ ᱞᱤᱧ ᱢᱮᱱᱟ, ᱥᱟᱱᱛᱟᱲ ᱠᱩᱲᱤ ᱠᱟᱛᱮ ᱫᱤᱠᱩ ᱠᱩᱲᱤ ᱵᱟᱠᱷᱟᱱ ᱮᱴᱟᱜ ᱡᱟᱹᱛᱤ ᱨᱤᱱᱤᱡ ᱮᱢ ᱡᱟᱱᱟᱢᱮᱭᱟ, ᱵᱮᱥ ᱜᱮᱢ ᱚᱱᱩᱵᱷᱟᱵᱟ? ᱚᱱᱟ ᱠᱚᱢ ᱞᱟᱸᱫᱟ ᱞᱮᱠᱟᱱ ᱠᱟᱛᱷᱟ ᱵᱟᱝ ᱠᱟᱱᱟ᱾ ᱠᱚᱢ ᱥᱮ ᱠᱚᱢ ᱱᱤᱱᱟᱹᱜ ᱠᱚᱢᱚᱱ ᱥᱮᱱᱥ ᱛᱚ ᱨᱚᱡᱽᱱᱤ ᱢᱩᱨᱢᱩᱣᱟᱜ ᱦᱩᱭᱩᱜ ᱫᱚᱨᱠᱟᱨ ᱠᱟᱱᱟ ᱦᱩᱱᱟᱹᱝ᱾ ᱥᱟᱱᱛᱟᱲ ᱠᱩᱲᱤ ᱠᱟᱱᱟᱢ, ᱫᱤᱠᱩ ᱠᱚᱲᱟ ᱜᱤᱫᱽᱨᱟᱹ ᱵᱟᱠᱷᱟᱱ ᱫᱤᱠᱩ ᱠᱩᱲᱤ ᱜᱤᱫᱽᱨᱟᱹᱢ ᱡᱟᱱᱟᱢᱮᱭᱟ, ᱱᱤᱱᱟᱹᱜ ᱠᱚᱢᱚᱱ ᱥᱮᱱᱥ ᱛᱟᱭ ᱵᱟᱹᱱᱩᱜ ᱟᱹᱱᱤᱡ᱾ ᱢᱟᱱᱮ ᱚᱱᱟ ᱦᱤᱥᱟᱹᱵ ᱛᱮ ᱨᱚᱡᱽᱱᱤ ᱢᱩᱨᱢᱩ ᱡᱟᱦᱟᱸᱭ ᱢᱮᱱᱮᱫ, ᱵᱤᱞᱠᱩᱞ ᱱᱩᱭ ᱫᱚ ᱵᱟᱹᱭ ᱟᱠᱟᱱ ᱞᱮᱠᱟᱭ ᱢᱮᱱᱮᱫᱼᱟ᱾ ᱱᱩᱭ ᱫᱚ ᱦᱩᱭ ᱫᱟᱲᱮᱭᱟᱜᱼᱟ ᱟᱡᱟᱜ ᱠᱮᱨᱮᱠᱴᱟᱨ ᱪᱮᱛᱟᱱ ᱨᱮᱦᱚᱸ ᱠᱚᱥᱪᱮᱱ ᱦᱤᱡᱩᱜ ᱦᱚᱸ ᱟᱹᱜᱩᱭ ᱫᱚᱨᱠᱟᱨ ᱠᱟᱱᱟ ᱞᱤᱧ ᱢᱮᱱᱟ᱾ ᱟᱪᱪᱷᱟ, ᱱᱚᱜᱼᱚᱭ ᱟᱨᱦᱚᱸ ᱚᱱᱟ ᱡᱩᱫᱤ ᱵᱷᱚᱭᱮᱥ ᱵᱤᱱ ᱟᱸᱡᱚᱢ ᱟᱠᱟᱫ ᱜᱮᱭᱟ, ᱮᱱᱠᱷᱟᱱ ᱫᱚ ᱚᱱᱟ ᱵᱷᱚᱭᱮᱥ ᱨᱮ ᱡᱟᱦᱟᱸ ᱠᱤᱱ ᱨᱚᱯᱚᱲ ᱠᱟᱱᱟ, ᱟᱡ ᱥᱟᱞᱟᱜ ᱨᱚᱯᱚᱲ ᱠᱟᱱᱟ ᱠᱚ ᱡᱟᱦᱟᱸᱭ ᱱᱚᱜᱼᱚᱭ ᱱᱚᱝᱠᱟ ᱢᱟᱱᱮ ᱫᱷᱚᱢᱠᱟᱣᱮᱫ ᱠᱚᱣᱟᱭ, ᱟᱨᱦᱚᱸ ᱢᱟᱲᱟᱝ ᱠᱷᱚᱱ ᱛᱟᱭ ᱢᱤᱫᱴᱟᱝ ᱵᱷᱚᱭᱮᱥ ᱵᱷᱟᱭᱨᱟᱞᱚᱜ ᱠᱟᱱ ᱛᱟᱦᱮᱸᱫ, ᱡᱟᱦᱟᱸ ᱫᱚ ᱢᱚᱪᱟ ᱠᱷᱚᱱ ᱡᱟᱦᱟᱸ ᱚᱰᱚᱠᱚᱜ ᱠᱟᱱᱟ ᱚᱱᱠᱟ ᱜᱮᱠᱚ ᱨᱚᱯᱚᱲ ᱠᱟᱱ ᱛᱟᱦᱮᱸᱫ᱾ ᱱᱚᱣᱟ ᱠᱚ ᱤᱫᱤ ᱠᱟᱛᱮ ᱪᱮᱫ ᱞᱮᱠᱟ ᱵᱤᱱ ᱧᱮᱞᱮ ᱠᱟᱱᱟ ᱢᱤᱫᱴᱟᱝ? ᱦᱮᱸ, ᱩᱱᱤ ᱫᱚ ᱚᱱᱮ ᱵᱟᱠᱚ ᱢᱮᱱᱟ, ᱡᱟᱦᱟᱸᱭ ᱰᱟᱝᱨᱤᱭᱟᱜ ᱢᱟᱱᱮ ᱡᱚᱲᱟ ᱜᱮ ᱵᱟᱭ ᱡᱚᱲᱟᱜᱼᱟ, ᱛᱚᱞ ᱜᱮᱛᱟᱭ ᱵᱟᱹᱱᱩᱜ ᱟᱹᱱᱤᱡ, ᱩᱱᱤ ᱫᱚ ᱪᱮᱫ ᱞᱮᱠᱟ ᱦᱟᱸᱰᱮ ᱦᱚᱸ ᱩᱭᱩᱝᱟ, ᱦᱟᱸᱰᱮ ᱦᱚᱸ ᱩᱭᱩᱝᱟ, ᱦᱟᱸᱰᱮ ᱦᱚᱸᱠᱚ ᱫᱟᱞᱮᱭᱟ, ᱱᱟᱰᱮ ᱦᱚᱸᱠᱚ ᱫᱟᱞᱮᱭᱟ, ᱜᱚᱴᱟ ᱠᱷᱚᱱ ᱠᱚ ᱞᱟᱜᱟ ᱥᱟᱦᱟᱭᱮᱭᱟ, ᱪᱤᱠᱟᱹᱛᱮ ᱴᱷᱟᱯ ᱜᱮ ᱵᱟᱭ ᱧᱟᱢᱟ᱾ ᱱᱚᱝᱠᱟ ᱜᱮ ᱱᱤᱛᱚᱜ ᱡᱟᱦᱟᱸ ᱞᱮᱠᱟ ᱱᱟᱜ ᱨᱚᱡᱽᱱᱤ ᱢᱩᱨᱢᱩᱭ ᱠᱟᱛᱷᱟᱜ ᱠᱟᱱᱟ, ᱱᱩᱭ ᱫᱚ ᱚᱱᱮ ᱠᱟᱱᱟ ᱚᱯᱟᱜᱷᱟ, ᱚᱯᱟᱜᱷᱟ ᱦᱚᱯᱚᱱ ᱮᱨᱟ ᱠᱟᱱᱟᱭ ᱩᱱᱤ ᱫᱚ ᱚᱠᱚᱭ ᱪᱚᱝ᱾ ᱡᱟᱦᱟᱸᱭ ᱦᱚᱲᱟᱜ ᱞᱟᱜᱟᱢ ᱵᱟᱹᱱᱩᱜ ᱟᱹᱱᱤᱡ, ᱡᱟᱦᱟᱸᱭ ᱦᱚᱲᱟᱜ ᱱᱚᱣᱟ ᱠᱟᱛᱷᱟ ᱪᱮᱛᱟᱱ ᱨᱮ, ᱥᱟᱶᱛᱟ ᱪᱮᱛᱟᱱ ᱨᱮ ᱟᱨ ᱠᱩᱲᱤ ᱠᱚᱲᱟ ᱪᱮᱛᱟᱱ ᱨᱮ ᱟᱪᱟᱨ ᱵᱤᱪᱟᱹᱨ ᱨᱮᱱᱟᱜ ᱠᱷᱮᱢᱚᱛᱟ ᱜᱮ ᱛᱟᱭ ᱵᱟᱹᱱᱩᱜ ᱟᱹᱱᱤᱡ, ᱩᱱᱤ ᱢᱟ ᱚᱠᱟ ᱡᱚᱦᱚᱜ ᱪᱚᱞᱤᱧ ᱵᱷᱟᱹᱵᱤᱭᱟ, ᱯᱨᱚᱯᱷᱮᱥᱚᱨ ᱨᱮᱱᱟᱜ ᱢᱤᱫᱴᱟᱝ ᱡᱳᱜᱽᱭᱚᱛᱟ ᱛᱟᱭ ᱫᱚ ᱵᱟᱹᱱᱩᱜ ᱟᱹᱱᱤᱡ᱾ ᱟᱱᱱᱮᱥᱮᱥᱟᱨᱤ ᱚᱠᱟ ᱞᱮᱠᱟᱛᱮ ᱯᱨᱚᱯᱷᱮᱥᱚᱨ ᱮᱱᱟ, ᱤᱧ ᱵᱟᱹᱞᱤᱧ ᱵᱩᱡᱷᱟᱹᱣ ᱫᱟᱲᱮᱭᱟᱫᱟ᱾ ᱡᱟᱦᱟᱸ ᱞᱤᱧ ᱥᱟᱨᱦᱟᱣ ᱠᱮᱫᱮᱭᱟ, ᱢᱤᱫᱴᱟᱝ ᱛᱤᱨᱞᱟᱹ ᱦᱚᱯᱚᱱᱮ ᱯᱨᱚᱯᱷᱮᱥᱚᱨ ᱫᱟᱲᱮ ᱟᱠᱟᱫᱟ, ᱚᱱᱟ ᱫᱚ ᱥᱟᱹᱨᱤ ᱠᱟᱛᱷᱟ ᱠᱟᱱ ᱜᱮᱭᱟ᱾ ᱠᱤᱱᱛᱩ ᱡᱩᱫᱤ ᱱᱤᱱᱟᱹᱜ ᱦᱚᱸ ᱡᱩᱫᱤ ᱯᱷᱚᱨᱚᱠ ᱵᱟᱝ, ᱠᱩᱲᱤ ᱚᱠᱚᱭ ᱠᱟᱱᱟᱭ, ᱠᱚᱲᱟ ᱚᱠᱚᱭ ᱠᱟᱱᱟᱭ, ᱤᱱᱟᱹᱜ ᱦᱚᱸ ᱡᱩᱫᱤ ᱟᱢ ᱡᱟᱹᱛᱤ ᱪᱤᱞᱤ ᱠᱟᱱᱟᱭ, ᱥᱟᱶᱛᱟ ᱚᱠᱚᱭ ᱠᱟᱱᱟᱭ, ᱤᱱᱟᱹᱜ ᱦᱚᱸ ᱡᱩᱫᱤ ᱟᱹᱠᱤᱞ ᱜᱮᱭᱟᱱ ᱛᱟᱢ ᱵᱟᱹᱱᱩᱜ ᱟᱹᱱᱤᱡ, ᱮᱱᱠᱷᱟᱱ ᱱᱚᱣᱟ ᱤᱭᱟᱹ ᱪᱮᱛᱟᱱ ᱨᱮᱢᱟ ᱟᱢ ᱦᱚᱠ ᱵᱟᱹᱱᱩᱜ ᱟᱹᱱᱤᱡ ᱢᱤᱫ ᱦᱚᱲ ᱪᱮᱛᱟᱱ ᱨᱮ ᱠᱚᱢᱮᱱᱴ, ᱟᱨ ᱵᱟᱝᱠᱷᱟᱱ ᱡᱟᱦᱟᱸ ᱞᱮᱠᱟ ᱵᱷᱚᱭᱮᱥ ᱮ ᱮᱢᱮᱜᱼᱟ ᱱᱤᱛᱚᱜ, ᱚᱱᱟ ᱪᱮᱛᱟᱱ ᱨᱮ ᱪᱮᱫ ᱚᱫᱷᱤᱠᱟᱨ ᱛᱟᱭ ᱵᱟᱹᱱᱩᱜ ᱟᱹᱱᱤᱡ ᱩᱱᱤᱭᱟᱜ ᱫᱚ᱾ ᱟᱨ ᱥᱚᱢᱟᱱ ᱠᱟᱛᱷᱟ ᱡᱟᱦᱟᱸᱭ ᱢᱮᱱᱮᱜᱼᱟ, ᱥᱚᱢᱟᱱ ᱢᱟ ᱱᱤᱦᱟᱹᱛᱤ ᱟᱹᱰᱤ ᱢᱩᱨᱩᱠᱷ ᱦᱚᱲ ᱞᱮᱠᱟᱭ ᱢᱮᱱᱮᱜᱼᱟ᱾ ᱟᱢᱟᱜ ᱵᱤᱞᱠᱩᱞ ᱢᱩᱨᱩᱠᱷ, ᱟᱹᱞᱤᱧ ᱞᱮᱠᱟᱱ ᱥᱟᱫᱷᱟᱨᱚᱱ ᱦᱚᱲ ᱴᱷᱮᱱ ᱠᱷᱚᱱᱟᱜ ᱛᱮᱧ ᱢᱩᱨᱩᱠᱷ, ᱢᱟᱱᱮ ᱟᱠᱷᱭᱟ ᱞᱤᱧ ᱮᱢ ᱠᱮᱜᱼᱟ ᱱᱚᱣᱟ ᱠᱷᱟᱹᱛᱤᱨ, ᱡᱩᱫᱤ ᱠᱩᱲᱤ ᱟᱨ ᱠᱚᱲᱟ ᱨᱮ ᱡᱟᱱᱟᱢ ᱨᱮ ᱵᱟᱹᱠᱤᱱ ᱥᱚᱢᱟᱱ ᱫᱟᱲᱮᱭᱟᱜᱼᱟ, ᱥᱚᱢᱟᱱ ᱠᱤᱱᱟᱭ ᱚᱠᱟ ᱞᱮᱠᱟᱛᱮ? ᱪᱮ ᱚᱯᱟᱨᱮᱥᱚᱱ ᱠᱟᱛᱮ ᱥᱚᱢᱟᱱ ᱠᱟᱹᱠᱤᱱᱟ? ᱪᱮ ᱚᱠᱟ ᱞᱮᱠᱟᱭ ᱵᱤᱪᱟᱹᱨ ᱟᱠᱟᱫ ᱛᱮ ᱥᱚᱢᱟᱱ ᱱᱟᱦᱟᱜ ᱜᱟᱞᱢᱟᱨᱟᱣ? ᱦᱮᱸ? ᱚᱱᱟ ᱠᱷᱟᱹᱛᱤᱨ ᱥᱚᱢᱟᱱ ᱠᱟᱛᱷᱟ ᱡᱟᱦᱟᱸᱭ ᱜᱟᱞᱢᱟᱨᱟᱣ ᱠᱟᱱᱟ, ᱚᱱᱟ ᱫᱚ ᱯᱟᱜᱽᱲᱟᱢᱤ ᱠᱟᱱᱟ ᱛᱟᱭ, ᱟᱨ ᱚᱱᱟ ᱪᱷᱟᱰᱟ ᱫᱚ ᱪᱮᱫ ᱦᱚᱸ ᱵᱟᱝ ᱠᱟᱱᱟ᱾ ᱟᱨ ᱦᱩᱭ ᱫᱟᱲᱮᱭᱟᱜᱼᱟ ᱵᱟᱝᱠᱷᱟᱱ ᱞᱟᱜᱟᱢ ᱪᱷᱟᱰ ᱦᱚᱲ ᱠᱟᱱᱟᱭ, ᱩᱱᱤ ᱫᱚ ᱡᱟᱦᱟᱸᱭ ᱢᱮᱱᱮᱜᱼᱟ ᱠᱳᱱᱳ ᱯᱷᱚᱨᱚᱠ ᱵᱟᱭ ᱯᱟᱲᱟᱜ ᱠᱟᱱᱟ, ᱡᱟᱹᱛᱤ ᱥᱟᱞᱟᱜ ᱥᱟᱶᱛᱟ ᱥᱟᱞᱟᱜ ᱰᱚᱢ ᱰᱟᱹᱝᱨᱤ ᱞᱮᱠᱟᱭ ᱠᱟᱛᱷᱟᱭᱟ, ᱟᱨ ᱚᱱᱟ ᱪᱷᱟᱰᱟ ᱪᱮᱫ ᱦᱚᱸ ᱵᱟᱝ᱾ ᱟᱨᱮ ᱵᱷᱟᱭ, ᱥᱤᱥᱴᱟᱪᱟᱨ ᱥᱟᱞᱟᱜ ᱠᱟᱛᱷᱟ ᱢᱮ, ᱡᱚᱛᱚ ᱦᱚᱲ ᱜᱮᱠᱚ ᱥᱤᱥᱴᱟᱪᱟᱨ, ᱱᱩᱱᱟᱹᱜ ᱢᱟᱨᱟᱝ ᱯᱨᱚᱯᱷᱮᱥᱚᱨ ᱠᱟᱱᱟᱢ, ᱡᱚᱛᱚ ᱦᱚᱲ ᱥᱤᱥᱴᱟᱪᱟᱨ ᱠᱚ ᱮᱢᱟᱢ ᱜᱮᱭᱟ, ᱥᱤᱥᱴᱟᱪᱟᱨ ᱪᱮᱛᱟᱱ ᱨᱮ ᱨᱮᱥᱯᱮᱠᱴ ᱠᱚ ᱮᱢᱟᱢ ᱜᱮᱭᱟ᱾ ᱟᱫᱚ ᱥᱤᱥᱴᱟᱪᱟᱨ ᱜᱮ ᱵᱟᱢ ᱰᱮᱵᱷᱞᱚᱯ ᱫᱟᱲᱮᱭᱟᱜᱼᱟ ᱡᱩᱫᱤ, ᱮᱱᱠᱷᱟᱱ ᱚᱠᱚᱭ ᱨᱮᱥᱯᱮᱠᱴ ᱠᱚ ᱮᱢᱟᱢᱟ? ᱚᱱᱟ ᱠᱷᱟᱹᱛᱤᱨ ᱦᱩᱭ ᱫᱟᱲᱮᱭᱟᱜᱼᱟ ᱱᱚᱣᱟ, ᱢᱟᱱᱮ, ᱵᱷᱚᱭᱮᱥ ᱠᱚᱞ ᱠᱚ ᱡᱟᱦᱟᱸ ᱨᱮᱠᱚᱨᱰᱤᱝ ᱠᱚ ᱫᱟᱬᱟᱱ ᱠᱟᱱᱟ, ᱚᱱᱟ ᱨᱮᱱᱟᱜ ᱯᱚᱨᱤᱬᱟᱢ ᱠᱟᱱᱟ ᱱᱚᱣᱟ ᱫᱚ᱾ ᱟᱡᱟᱜ ᱢᱮᱱ ᱦᱤᱥᱟᱹᱵ ᱫᱚ ᱟᱡ ᱦᱩᱲᱟᱹ ᱟᱠᱟᱱᱟ, ᱫᱤᱥᱚᱢ ᱦᱚᱲ ᱦᱚᱸ ᱟᱡ ᱞᱮᱠᱟ ᱠᱚ ᱦᱩᱲᱟᱹ ᱠᱚᱢᱟ, ᱦᱚᱨᱮ ᱧᱟᱢ ᱠᱟᱱᱟ᱾ ᱢᱟᱱᱮ ᱜᱚᱲᱚᱭ ᱧᱟᱢ ᱠᱟᱱᱟ, ᱢᱟᱱᱮ ᱤᱧ ᱢᱟᱧ ᱡᱟᱦᱟᱸ ᱟᱠᱟᱱ ᱜᱮ, ᱥᱟᱞᱟ ᱤᱧ ᱞᱮᱠᱟ ᱦᱚᱲ ᱦᱚᱸᱠᱚ ᱛᱟᱦᱮᱱ ᱢᱟ᱾ ᱥᱣᱟᱫᱷᱤᱱ, ᱥᱣᱟᱫᱷᱤᱱ ᱫᱚ ᱱᱟᱦᱟᱜ ᱱᱚᱣᱟ ᱠᱟᱛᱷᱟ ᱞᱤᱧ ᱢᱮᱱᱮᱜᱼᱟ, ᱵᱟᱠᱷᱟᱱ ᱚᱱᱟ ᱱᱟᱦᱟᱜ ᱮᱴᱟᱜ ᱥᱮᱱᱥ ᱛᱮ ᱤᱫᱤᱭᱟᱭ ᱩᱱᱤ ᱦᱚᱲ᱾ ᱥᱣᱟᱫᱷᱤᱱ ᱢᱟᱱᱮ ᱫᱚ ᱪᱮᱫ ᱞᱮᱠᱟ? ᱡᱟᱦᱟᱸᱧ ᱠᱩᱥᱤᱭᱟᱜᱼᱟ ᱚᱱᱟᱧ ᱠᱟᱹᱢᱤᱭᱟ, ᱡᱟᱦᱟᱸ ᱨᱤᱧ ᱛᱟᱦᱮᱱᱟ ᱚᱸᱰᱮᱧ ᱛᱟᱦᱮᱱᱟ᱾ ᱟᱨᱮ ᱵᱷᱟᱹᱭ, ᱛᱮᱦᱮᱧ ᱢᱤᱫᱴᱟᱝ ᱡᱤᱱᱤᱥᱴᱟ ᱟᱵᱚ ᱛᱮᱦᱮᱧ ᱵᱚ ᱜᱟᱯᱟᱞ ᱢᱟᱨᱟᱣ, ᱢᱤᱫᱴᱟᱝ ᱠᱚᱲᱟ ᱜᱤᱫᱽᱨᱟᱹ ᱪᱮᱛᱟᱱ ᱨᱮᱦᱚᱸ ᱱᱩᱱᱟᱹᱜ ᱰᱷᱮᱨ ᱞᱟᱜᱟᱢ ᱵᱚᱱ ᱚᱨ ᱟᱠᱟᱜᱼᱟ, ᱠᱤᱱᱛᱩ ᱚᱱᱟ ᱫᱚ ᱟᱡ ᱫᱚ ᱧᱮᱞ ᱧᱟᱢ ᱫᱟᱲᱮᱭᱟᱜᱼᱟ ᱛᱷᱚᱲᱤ? ᱩᱱᱤ ᱫᱚ ᱵᱟᱭ ᱧᱮᱞ ᱧᱟᱢ ᱫᱟᱲᱮᱭᱟᱜᱼᱟ᱾ ᱠᱚᱲᱟ ᱜᱤᱫᱽᱨᱟᱹ ᱦᱚᱸ ᱛᱮᱦᱮᱧ ᱡᱟᱦᱟᱸ ᱥᱮᱫ ᱠᱚ ᱪᱟᱞᱟᱜ ᱠᱟᱱᱟ, ᱱᱤᱦᱟᱹᱛ ᱵᱚ ᱠᱩᱞᱤᱭᱮᱫ ᱠᱚᱣᱟ, "ᱪᱮᱫ ᱮᱢ ᱪᱮᱠᱟᱭᱟ, ᱚᱠᱟᱨᱮᱢ ᱛᱟᱦᱮᱱ ᱠᱟᱱᱟ?" ᱛᱮᱦᱮᱧ ᱠᱩᱲᱤ ᱜᱤᱫᱽᱨᱟᱹ ᱡᱩᱫᱤ ᱩᱱᱟᱹᱜ ᱛᱮᱦᱮᱧ ᱡᱩᱫᱤ ᱚᱠᱟᱨᱮ ᱪᱚᱝ ᱢᱮᱱᱟᱭ, ᱚᱠᱟᱨᱮ ᱪᱚ ᱵᱟᱹᱱᱩᱜ ᱮ, ᱚᱱᱟ ᱠᱟᱛᱷᱟ ᱡᱩᱫᱤ ᱛᱮᱦᱮᱧ ᱢᱤᱫᱴᱟᱝ ᱠᱩᱲᱤ ᱦᱚᱯᱚᱱ ᱜᱟᱯᱟᱞ ᱢᱟᱨᱟᱣ, ᱮᱱᱠᱷᱟᱱ ᱚᱱᱟ ᱢᱟ ᱚᱥᱚᱵᱷᱭᱚ ᱠᱟᱛᱷᱟ ᱵᱟᱝ ᱠᱟᱱᱟ, ᱚᱥᱚᱵᱷᱭᱚ ᱠᱟᱛᱷᱟ ᱠᱟᱱᱟ ᱚᱱᱟ ᱫᱚ᱾ ᱚᱱᱟᱛᱮ ᱨᱚᱡᱽᱱᱤ ᱢᱩᱨᱢᱩ ᱞᱤᱧ ᱢᱮᱛᱟᱭ ᱠᱟᱱᱟ, ᱡᱟᱦᱳᱠ ᱠᱤᱪᱷᱤ ᱜᱟᱱ ᱵᱷᱚᱭᱮᱥ ᱠᱚ ᱟᱢ ᱠᱚᱱᱴᱨᱳᱞ ᱢᱮ, ᱥᱳᱥᱟᱭᱴᱤ ᱨᱤᱱᱤᱡ ᱦᱚᱲ ᱠᱟᱱᱟᱢ, ᱪᱮᱨᱦᱟ ᱞᱮᱠᱟ ᱟᱢ ᱠᱟᱛᱷᱟᱜ ᱢᱮ, ᱪᱮᱨᱦᱟ ᱞᱮᱠᱟ ᱡᱚᱛᱚ ᱨᱮ, ᱢᱟᱱᱮ, ᱡᱟᱹᱛᱤ ᱵᱷᱟᱹᱭᱟᱹ ᱦᱚᱲ ᱠᱟᱱᱟ ᱠᱚ, ᱡᱟᱹᱛᱤ ᱵᱟᱧᱪᱟᱣ ᱨᱮᱱᱟᱜ ᱨᱤᱠᱟᱹᱭ ᱢᱮ᱾ ᱛᱮᱦᱮᱧ ᱱᱚᱣᱟ ᱡᱟᱹᱛᱤ, ᱛᱮᱦᱮᱧ ᱟᱨᱦᱚᱸ ᱢᱤᱫᱴᱟᱝ ᱠᱟᱛᱷᱟ, ᱱᱚᱣᱟ ᱢᱟ ᱱᱩᱭ ᱢᱟ ᱰᱩᱢᱠᱟᱹ ᱨᱤᱱᱤᱡ ᱦᱚᱲ ᱠᱟᱱᱟᱭ, ᱛᱮᱦᱮᱧ ᱥᱟᱱᱛᱟᱲ ᱯᱟᱨᱜᱟᱱᱟ ᱨᱤᱱᱤᱡ ᱠᱩᱲᱤ ᱠᱟᱱᱟᱭ᱾ ᱛᱮᱦᱮᱧ ᱩᱭᱦᱟᱹᱨ ᱢᱮᱥᱮ, ᱱᱟᱜᱟᱢ ᱠᱟᱛᱷᱟ, ᱛᱮᱦᱮᱧ ᱟᱯᱮ ᱴᱷᱮᱱ ᱜᱮ ᱡᱟᱦᱟᱸ ᱱᱟᱜᱟᱢ ᱵᱮᱱᱟᱣ ᱟᱠᱟᱱᱟ, ᱛᱮᱦᱮᱧ ᱡᱟᱦᱟᱸ ᱜᱮ ᱦᱩᱭᱮᱱ ᱠᱚ, ᱵᱟᱵᱟ ᱛᱤᱞᱠᱟᱹ ᱠᱚ, ᱛᱮᱦᱮᱧ ᱥᱤᱫᱚ ᱠᱟᱹᱱᱦᱩ ᱠᱚ, ᱡᱟᱦᱟᱸ ᱜᱮᱠᱚ ᱢᱮᱱᱟᱜ ᱟᱠᱟᱫ, ᱡᱟᱦᱟᱸ ᱱᱟᱜᱟᱢ ᱠᱚ ᱛᱮᱭᱟᱨ ᱦᱚᱴᱚ ᱟᱠᱟᱫᱼᱟ, ᱚᱱᱟᱨᱮ ᱡᱮᱛᱮ ᱵᱮᱲᱮ, ᱢᱟᱱᱮ, ᱡᱟᱦᱟᱸ ᱜᱮ ᱦᱩᱞ ᱦᱩᱭ ᱞᱮᱱᱟ, ᱚᱸᱰᱮ ᱦᱚᱸ ᱠᱩᱲᱤ ᱦᱚᱯᱚᱱ ᱦᱚᱸ ᱱᱮᱛᱨᱤᱛᱵ ᱥᱚᱢᱟᱱ ᱵᱷᱟᱵᱽ ᱨᱮᱠᱚ ᱤᱫᱤ ᱞᱟᱜᱼᱟ᱾ ᱟᱫᱚ ᱚᱱᱟ ᱠᱚᱫᱚ ᱦᱤᱲᱤᱧ ᱠᱮᱜᱼᱟ ᱪᱮ ᱪᱮᱫ ᱞᱮᱠᱟ? ᱛᱮᱦᱮᱧ ᱚᱱᱠᱟ ᱜᱮ ᱛᱮᱦᱮᱧ ᱟᱵᱚ ᱟᱹᱛᱩ ᱫᱤᱥᱚᱢ ᱨᱮᱦᱚᱸ, ᱟᱵᱚᱣᱟᱜ ᱚᱲᱟᱜ ᱨᱮᱦᱚᱸ ᱚᱠᱟ ᱨᱮᱦᱚᱸ ᱠᱩᱲᱤ ᱫᱚ ᱵᱟᱵᱚ ᱠᱚᱢ ᱟᱠᱟᱫ ᱠᱚᱣᱟ ᱟᱨ ᱠᱚᱢ ᱞᱮᱠᱟ ᱜᱮ ᱵᱟᱵᱚ ᱟᱹᱭᱠᱟᱹᱣᱮᱜᱼᱟ᱾ ᱟᱫᱚ ᱮᱱᱛᱮᱫ ᱟᱡᱟᱜ ᱯᱷᱮᱢᱤᱞᱤ ᱜᱮ ᱚᱠᱟ ᱞᱮᱠᱟᱱᱟ, ᱛᱤᱱᱟᱹᱜ ᱦᱚᱲ ᱠᱚ ᱛᱤᱱᱟᱹᱜ ᱥᱚᱠᱛᱚ ᱠᱚ ᱢᱟᱱᱮ ᱯᱨᱮᱥᱟᱨᱮ ᱠᱟᱱᱟ ᱡᱮ, ᱢᱟᱱᱮ ᱪᱮᱫ ᱞᱤᱧ ᱢᱮᱱᱟ, ᱱᱚᱣᱟ ᱢᱟᱱᱮ ᱵᱷᱚᱭᱮᱥ ᱵᱟᱹᱞᱤᱧ ᱧᱟᱢᱮᱜᱼᱟ᱾ ᱢᱟᱱᱮ ᱴᱚᱨᱪᱚᱨᱮ ᱠᱟᱱᱟ ᱠᱚ ᱯᱷᱮᱢᱤᱞᱤ᱾ ᱦᱳᱭ, ᱚᱠᱟ ᱞᱮᱠᱟ ᱱᱟᱦᱟᱜ ᱠᱚ ᱴᱚᱨᱪᱚᱨᱮ ᱠᱟᱱᱟ, ᱪᱮ ᱚᱠᱟ ᱞᱮᱠᱟ ᱱᱟᱦᱟᱜ ᱩᱱᱤ ᱠᱚ ᱵᱷᱟᱹᱵᱤᱭᱮᱜᱼᱟ ᱥᱚᱢᱟᱱ ᱠᱟᱛᱷᱟ, ᱚᱱᱟ ᱵᱟᱹᱞᱤᱧ ᱵᱩᱡᱷᱟᱹᱣ ᱫᱟᱲᱮᱭᱟᱜ ᱠᱟᱱᱟ᱾ ᱢᱟᱱᱮ ᱚᱱᱟ ᱵᱟᱝ, ᱢᱟᱱᱮ ᱟᱱᱟᱞᱟᱭᱤᱡᱽ ᱢᱟᱱᱮ ᱣᱟᱨᱰ ᱠᱟᱱᱟ ᱛᱟᱭ ᱚᱱᱟ᱾ ᱟᱹᱞᱤᱧ ᱵᱟᱹᱞᱤᱧ ᱵᱩᱡᱷᱟᱹᱣ ᱫᱟᱲᱮᱭᱟᱜ ᱠᱟᱱᱟ ᱚᱠᱟ ᱞᱮᱠᱟ ᱠᱚ ᱥᱚᱢᱟᱱ ᱠᱚ ᱧᱟᱢ ᱠᱟᱱᱟ᱾ ᱢᱤᱫᱴᱟᱝ ᱡᱤᱱᱤᱥᱴᱟ ᱛᱮᱦᱮᱧ ᱟᱹᱵᱤᱱ ᱢᱟᱱᱮ ᱞᱟᱦᱟ ᱫᱤᱱ ᱢᱟᱲᱟᱝ ᱨᱮᱵᱚᱱ ᱧᱮᱞ ᱞᱮᱠᱷᱟᱱ ᱠᱩᱲᱤ ᱜᱤᱫᱽᱨᱟᱹ ᱠᱚᱲᱟ ᱜᱤᱫᱽᱨᱟᱹ ᱢᱤᱫ ᱴᱷᱮᱱ ᱛᱮᱦᱮᱧ ᱫᱷᱚᱨᱚᱢ ᱟᱠᱷᱲᱟ ᱨᱮᱠᱚ ᱮᱱᱮᱡ ᱡᱚᱝᱟ, ᱢᱤᱫᱴᱟᱝ ᱜᱟᱱ ᱦᱚᱸ ᱚᱠᱚᱭ ᱦᱚᱨ ᱦᱚᱸ ᱠᱚ ᱵᱟᱠᱚ ᱛᱟᱦᱮᱱᱟ᱾ ᱢᱮᱱᱠᱷᱟᱱ ᱚᱠᱚᱭ ᱠᱩᱲᱤ ᱦᱚᱸ ᱵᱟᱠᱚ ᱠᱚᱢᱯᱞᱮᱱ ᱟᱠᱟᱫ ᱪᱮ ᱚᱠᱚᱭ ᱠᱚᱲᱟ ᱦᱚᱸ ᱵᱟᱠᱚ ᱠᱚᱢᱯᱞᱮᱱ ᱟᱠᱟᱫ ᱡᱮ ᱛᱮᱦᱮᱧ ᱟᱵᱚ ᱱᱚᱰᱮ ᱥᱚᱢᱟᱡᱽ ᱨᱮ ᱵᱮᱵᱟᱹᱲᱤᱡᱚᱜ ᱠᱟᱱᱟ ᱢᱮᱱᱛᱮ᱾ ᱚᱱᱟ ᱞᱮᱠᱟ ᱦᱤᱥᱟᱹᱵ ᱛᱮ ᱟᱵᱚ ᱡᱚᱛᱚ ᱦᱚᱲ ᱜᱮ ᱛᱮᱦᱮᱧ ᱟᱵᱚᱣᱟᱜ ᱛᱮᱦᱮᱧ ᱢᱤᱫᱴᱟᱝ ᱠᱟᱛᱷᱟ ᱞᱤᱧ ᱢᱮᱛᱟᱭᱟ, ᱠᱩᱲᱤ ᱵᱮᱜᱚᱨ ᱡᱮᱢᱚᱱ ᱠᱚᱲᱟ ᱵᱟᱝᱟ, ᱠᱚᱲᱟ ᱵᱮᱜᱚᱨ ᱠᱩᱲᱤ ᱵᱟᱝᱟ᱾ ᱱᱩᱠᱤᱱ ᱫᱚ ᱦᱩᱭᱩᱜ ᱠᱟᱱᱟ ᱠᱤᱱ, ᱟᱹᱠᱤᱱ ᱚᱛᱚᱯᱨᱚᱛᱚ ᱵᱷᱟᱵᱮ ᱨᱮ ᱡᱚᱲᱤᱛᱚ ᱡᱤᱱᱤᱥ ᱠᱟᱱᱟ ᱠᱤᱱ ᱱᱩᱠᱤᱱ ᱫᱚ᱾ ᱛᱮᱦᱮᱧ ᱢᱤᱫᱴᱟᱝ ᱡᱤᱱᱤᱥᱴᱟ ᱠᱩᱲᱤ ᱵᱟᱝᱠᱷᱟᱱ ᱫᱚ ᱥᱨᱤᱥᱴᱤ ᱵᱟᱹᱱᱩᱜᱼᱟ, ᱠᱚᱲᱟ ᱵᱟᱝᱠᱷᱟᱱ ᱦᱚᱸ ᱥᱨᱤᱥᱴᱤ ᱵᱟᱹᱱᱩᱜᱼᱟ᱾ ᱟᱨ ᱱᱚᱣᱟ ᱠᱟᱛᱷᱟ ᱡᱩᱫᱤ ᱨᱚᱡᱽᱱᱤ ᱢᱩᱨᱢᱩ ᱜᱟᱞᱢᱟᱨᱟᱣ ᱠᱟᱱᱟ ᱡᱮ ᱠᱩᱲᱤ ᱫᱚ ᱟᱞᱮ ᱢᱤᱫ ᱨᱟᱦᱟ ᱯᱮ ᱴᱚᱨᱪᱚᱨᱮᱫ ᱞᱮᱭᱟ, ᱟᱠᱚ ᱚᱲᱟᱜ ᱜᱮᱠᱚ, ᱠᱚᱲᱟ ᱚᱲᱟᱜ ᱨᱮᱠᱚ ᱤᱫᱤᱭᱮᱫ ᱠᱚᱣᱟ, ᱱᱚᱣᱟ ᱡᱤᱱᱤᱥᱴᱟ ᱢᱟ ᱟᱹᱞᱤᱧ ᱟᱨ ᱪᱮᱫ ᱞᱤᱧ ᱢᱮᱛᱟᱭᱟ ᱨᱚᱡᱽᱱᱤ? ᱱᱤᱱᱟᱹᱜ ᱥᱟᱫᱷᱟᱨᱚᱱ ᱡᱩᱫᱤ ᱠᱟᱱᱰᱚ ᱜᱮᱭᱟᱱ ᱛᱟᱭ ᱵᱟᱹᱱᱩᱜ ᱟᱹᱱᱤᱡ, ᱮᱱᱠᱷᱟᱱ ᱢᱟ ᱱᱚᱣᱟ ᱠᱟᱛᱷᱟ ᱠᱚ ᱨᱚᱲ ᱨᱮᱱᱟᱜ ᱦᱚᱠ ᱚᱫᱷᱤᱠᱟᱨ ᱜᱮ ᱛᱟᱭ ᱵᱟᱹᱱᱩᱜ ᱩᱱᱤᱭᱟᱜ ᱢᱟ᱾ ᱟᱪᱪᱷᱟ, ᱢᱩᱪᱟᱹᱫ ᱠᱩᱠᱞᱤ ᱟᱹᱵᱤᱱ ᱴᱷᱮᱱ ᱞᱤᱧ ᱫᱚᱦᱚᱭᱟ᱾ ᱟᱪᱪᱷᱟ, ᱱᱚᱜᱼᱚᱭ ᱡᱮ ᱨᱚᱡᱽᱱᱤ ᱢᱩᱨᱢᱩᱣᱟᱜ ᱡᱟᱦᱟᱸ ᱠᱟᱛᱷᱟᱭ ᱨᱚᱲᱮᱜᱼᱟ ᱟᱨ ᱡᱟᱦᱟᱸᱭ ᱢᱟᱱᱮ ᱞᱟᱹᱭᱮᱜᱼᱟ, ᱥᱚᱢᱟᱡᱽ ᱨᱮ ᱯᱟᱥᱱᱟᱣᱮᱜᱼᱟ ᱱᱚᱣᱟ ᱫᱚ ᱱᱚᱝᱠᱟ ᱢᱮᱱᱛᱮ, ᱟᱪᱪᱷᱟ, ᱱᱚᱣᱟ ᱤᱫᱤ ᱠᱟᱛᱮ ᱪᱮᱫ ᱵᱤᱱ ᱢᱮᱱᱟ ᱦᱚᱲ ᱴᱷᱮᱱ ᱠᱷᱚᱱ, ᱦᱚᱲ ᱴᱷᱮᱱ? ᱦᱚᱲ ᱠᱚ ᱪᱮᱫ ᱵᱤᱱ ᱢᱮᱛᱟ ᱠᱚᱣᱟ? ᱱᱚᱣᱟ ᱫᱚ ᱪᱮᱫ ᱞᱮᱠᱟ, ᱚᱱᱮ ᱵᱟᱠᱚ ᱢᱮᱱᱟ, ᱡᱚᱠᱷᱚᱱ ᱢᱤᱫ ᱦᱚᱲᱮ ᱯᱟᱹᱜᱽᱞᱤ ᱠᱚᱜᱼᱟ, ᱩᱱᱤ ᱫᱚ ᱪᱮᱫ ᱠᱚᱭ ᱨᱚᱲᱟ, ᱪᱮᱫ ᱠᱚᱭ ᱨᱚᱲᱟ ᱟᱨ ᱪᱮᱫ ᱞᱮᱠᱟ ᱮᱠᱴᱤᱝᱟ, ᱚᱱᱟ ᱫᱚ ᱟᱡ ᱦᱚᱸ ᱵᱟᱭ ᱴᱷᱤᱠᱟᱹ ᱠᱟᱜᱼᱟ᱾ ᱟᱫᱚ ᱱᱚᱝᱠᱟᱱ ᱯᱟᱹᱜᱽᱞᱤ ᱦᱚᱲ ᱫᱚ ᱵᱷᱚᱭᱮᱥᱞᱮᱥ ᱦᱚᱲ ᱠᱟᱱᱟ ᱠᱚ, ᱱᱩᱠᱩ ᱫᱚ ᱢᱤᱥ ᱵᱷᱚᱭᱮᱥ ᱦᱚᱲ ᱠᱟᱱᱟ ᱠᱚ᱾ ᱟᱨ ᱱᱩᱠᱩᱣᱟᱜ ᱫᱚ ᱠᱳᱱᱳ ᱤᱢᱯᱚᱨᱴᱮᱱᱥ ᱮᱢᱟᱜ ᱦᱚᱸ ᱵᱟᱝ ᱫᱚᱨᱠᱟᱨ ᱠᱟᱱᱟ᱾ ᱪᱤᱠᱟᱹᱛᱮ ᱟᱵᱚᱣᱟᱜ ᱥᱟᱶᱛᱟ ᱟᱹᱰᱤ ᱛᱮᱫ ᱜᱮ ᱥᱩᱜᱩᱢᱟ, ᱟᱹᱰᱤ ᱪᱮᱦᱨᱟ ᱟᱵᱚ ᱢᱟᱱᱮ ᱥᱩᱜᱩᱲ ᱥᱟᱺᱦᱤᱡ ᱢᱮᱱᱟᱜᱼᱟ᱾ ᱟᱨ ᱱᱩᱭ ᱞᱮᱠᱟᱱ ᱡᱩᱫᱤ ᱠᱚ ᱡᱟᱦᱟᱸᱭ ᱟᱡ ᱮ ᱩᱭᱦᱟᱹᱨᱮᱜᱼᱟ, ᱱᱚᱣᱟ ᱩᱭᱦᱟᱹᱨ ᱛᱮ ᱡᱩᱫᱤ ᱵᱚᱱ ᱪᱟᱞᱟᱜᱼᱟ, ᱮᱱᱠᱷᱟᱱ ᱫᱚ ᱱᱟᱦᱟᱜ ᱠᱟᱛᱷᱟ ᱨᱮ ᱢᱮᱱ ᱞᱮᱠᱷᱟᱱ ᱫᱚ ᱚᱱᱮ ᱠᱚ ᱮᱱᱟᱝ ᱨᱮᱞᱤᱧ ᱢᱮᱱ ᱠᱮᱫ ᱞᱮᱠᱟ ᱡᱮ ᱵᱤᱱᱟᱹ ᱡᱚᱲᱟ ᱛᱮ ᱰᱟᱹᱝᱨᱤ ᱡᱟᱦᱟᱸ ᱞᱮᱠᱟ ᱠᱚ ᱛᱟᱦᱮᱱᱟ, ᱚᱱᱠᱟ ᱜᱮ ᱱᱟᱦᱟᱜ ᱮ ᱩᱭᱦᱟᱹᱨᱮᱜᱼᱟ᱾ ᱦᱩᱭ ᱫᱟᱲᱮᱭᱟᱜᱼᱟ ᱟᱡᱟᱜ ᱠᱮᱨᱮᱠᱴᱟᱨ ᱪᱮᱛᱟᱱ ᱨᱮᱦᱚᱸ, ᱟᱹᱞᱤᱧ ᱢᱟ ᱱᱤᱛᱚᱜ ᱢᱟ ᱰᱟᱣᱩᱴ ᱜᱮᱞᱤᱧ ᱟᱹᱜᱩ ᱠᱮᱜᱼᱟ, ᱡᱟᱦᱟᱸ ᱞᱮᱠᱟ ᱠᱟᱛᱷᱟ ᱢᱮᱱᱮᱜᱼᱟ᱾ ᱱᱚᱣᱟ ᱠᱮᱨᱮᱠᱴᱟᱨ ᱪᱮᱛᱟᱱ ᱨᱮ ᱟᱡᱟᱜ ᱠᱮᱨᱮᱠᱴᱟᱨ ᱥᱟᱞᱟᱜ ᱢᱮᱥᱟᱜ ᱠᱷᱟᱹᱛᱤᱨ ᱦᱚᱲᱮ ᱧᱟᱢ ᱠᱟᱱᱟ, ᱱᱩᱭ ᱫᱚ ᱜᱚᱲᱚ ᱯᱟᱞᱮ᱾ ᱛᱚ ᱚᱱᱟ ᱦᱤᱥᱟᱹᱵ ᱛᱮ ᱱᱚᱣᱟ ᱥᱟᱶᱛᱟ ᱨᱮᱱ ᱦᱚᱲ ᱟᱡ ᱞᱮᱠᱟᱱ ᱞᱩᱡᱽ ᱠᱮᱨᱮᱠᱴᱟᱨ ᱦᱚᱲ ᱠᱚ ᱵᱟᱝ ᱠᱟᱱᱟ᱾ ᱡᱟᱣ ᱟᱹᱰᱤ ᱪᱮᱦᱨᱟ ᱦᱚᱲ ᱠᱟᱱᱟ ᱠᱚ᱾ ᱟᱨ ᱚᱱᱟ ᱞᱮᱠᱟ ᱦᱤᱥᱟᱹᱵ ᱛᱮ ᱟᱹᱞᱤᱧ ᱫᱤᱥᱚᱢ ᱦᱚᱲ ᱢᱮᱥᱮᱡᱽ ᱢᱟ ᱪᱮᱫ, ᱱᱚᱣᱟ ᱫᱚ ᱢᱮᱥᱮᱡᱽ ᱞᱮᱠᱟᱱ ᱠᱟᱛᱷᱟ ᱜᱮ ᱵᱟᱝ ᱠᱟᱱᱟ, not important, ᱱᱩᱭ ᱫᱚ ᱤᱢᱯᱚᱨᱴᱮᱱᱴ ᱦᱚᱲ ᱜᱮ ᱵᱟᱝ ᱠᱟᱱᱟᱭ᱾ ᱱᱚᱣᱟ ᱥᱚᱢᱟᱡᱽ ᱞᱟᱹᱜᱤᱫ ᱫᱚ ᱵᱷᱮᱞᱩᱞᱮᱥ ᱜᱮᱭᱟ ᱱᱩᱭ ᱫᱚ᱾ ᱟᱨ ᱱᱚᱣᱟ ᱢᱟ ᱨᱚᱡᱽᱱᱤ ᱱᱚᱰᱮ ᱠᱷᱚᱱᱮ ᱟᱸᱡᱚᱢᱮᱫ ᱜᱮᱭᱟ ᱱᱟᱦᱟᱜ᱾ ᱢᱟᱱᱮ ᱨᱚᱡᱽᱱᱤ ᱢᱩᱨᱢᱩ ᱫᱚ ᱢᱤᱫᱴᱟᱝ ᱟᱥᱤᱥᱴᱮᱱᱴ ᱯᱨᱚᱯᱷᱮᱥᱚᱨ ᱠᱟᱱᱟ, ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱠᱤᱱᱛᱩ ᱵᱷᱚᱭᱮᱥ ᱛᱟᱭ ᱫᱚ ᱩᱱᱟᱹᱜ ᱜᱮ ᱦᱩᱱᱟᱹᱝ ᱪᱮᱦᱨᱟ ᱠᱚᱜ ᱠᱷᱟᱱ ᱦᱩᱱᱟᱹᱝ ᱟᱹᱰᱤ ᱞᱤᱧ ᱨᱟᱹᱥᱠᱟᱹ ᱠᱚᱜᱼᱟ᱾ ᱠᱤᱱᱛᱩ ᱡᱟᱦᱟᱸ ᱞᱮᱠᱟᱱ ᱵᱷᱚᱭᱮᱥ ᱮ ᱮᱢᱮᱜᱼᱟ, ᱟᱫᱚ ᱟᱹᱰᱤ ᱠᱨᱤᱴᱤᱥᱟᱭᱡᱮᱵᱚᱞ ᱵᱷᱚᱭᱮᱥ ᱮ ᱮᱢᱮᱜᱼᱟ᱾ ᱟᱨ ᱱᱚᱣᱟ ᱫᱚ ᱟᱹᱞᱤᱧ ᱞᱤᱧ ᱢᱮᱱᱟ, ᱫᱤᱥᱚᱢ ᱦᱚᱲ ᱱᱤᱱᱟᱹᱜ ᱞᱤᱧ ᱢᱮᱱᱟ, ᱱᱚᱴ, ᱢᱟᱱᱮ Rajni Murmu is a not important person. ᱟᱨ ᱨᱚᱡᱽᱱᱤ ᱢᱩᱨᱢᱩ ᱫᱚ ᱪᱮᱫ ᱤᱢᱯᱚᱨᱴᱮᱱᱴ ᱦᱚᱲ ᱦᱚᱸ ᱵᱟᱝ ᱠᱟᱱᱟ᱾ ᱱᱩᱭ ᱫᱚ ᱦᱩᱭ ᱫᱟᱲᱮᱭᱟᱜᱼᱟ ᱢᱤᱫᱴᱟᱝ ᱯᱷᱤᱜᱚᱨ ᱵᱤᱞᱰ ᱨᱮᱭᱟᱜ ᱮ ᱪᱮᱥᱴᱟᱭᱮᱜᱼᱟ᱾ ᱟᱨ ᱟᱡ ᱡᱟᱦᱟᱸ ᱦᱩᱭ ᱫᱟᱲᱮᱭᱟᱜᱼᱟ, ᱢᱟᱱᱮ ᱞᱩᱡᱽ ᱜᱮᱭᱟᱭ, ᱚᱱᱟ ᱠᱷᱟᱹᱛᱤᱨ ᱞᱩᱡᱽ ᱦᱚᱲᱮ ᱯᱟᱱᱛᱮ ᱠᱟᱱᱟ᱾ ᱡᱟᱦᱟᱸ ᱞᱮᱠᱟ ᱟᱹᱰᱤ ᱜᱟᱱ ᱩᱫᱟᱦᱚᱨᱚᱱ ᱢᱮᱱᱟᱜᱼᱟ, ᱡᱟᱦᱟᱸᱭ ᱦᱚᱲ ᱚᱱᱮ ᱠᱚ ᱢᱮᱱᱟ ᱡᱟᱛᱨᱟ ᱴᱟᱺᱰᱤ ᱨᱮ ᱤᱡ ᱮ ᱞᱮᱵᱮᱫ ᱞᱮᱠᱷᱟᱱ ᱟᱫᱚ ᱪᱮᱫ ᱠᱚ ᱢᱮᱱᱟ, ᱦᱟᱯᱮ ᱟᱨ ᱠᱤᱪᱷᱤ ᱜᱟᱱ ᱠᱚ ᱞᱮᱵᱮᱫ ᱞᱮᱠᱷᱟᱱ ᱠᱚ ᱥᱟᱸᱜᱮ ᱞᱮᱱᱠᱷᱟᱱ ᱡᱟᱦᱳ ᱤᱧ ᱚᱸᱰᱮ ᱱᱟᱦᱟᱜ ᱦᱚᱲ ᱠᱚ ᱞᱟᱸᱫᱟᱧ ᱠᱷᱚᱱᱤᱧ ᱵᱟᱧᱪᱟᱣᱟ᱾ ᱟᱫᱚ ᱚᱱᱠᱟ ᱜᱮ ᱱᱩᱭ ᱨᱚᱡᱽᱱᱤ ᱢᱩᱨᱢᱩ ᱫᱚ ᱡᱟᱦᱟᱸ ᱪᱮᱫ ᱞᱤᱧ ᱢᱮᱱᱟ, ᱢᱤᱫᱴᱟᱝ ᱵᱷᱚᱭᱮᱥ ᱛᱮᱜᱮ ᱞᱤᱧ ᱢᱮᱱᱟ, ᱢᱤᱫᱴᱟᱝ ᱯᱟᱜᱽᱞᱤ ᱠᱟᱱᱟᱭ ᱟᱨ ᱪᱮᱫ ᱞᱤᱧ ᱢᱮᱱᱟ᱾ ᱟᱹᱰᱤ ᱟᱹᱰᱤ ᱥᱟᱨᱦᱟᱣ ᱜᱚᱢᱠᱮ, ᱡᱟᱦᱟᱸ ᱫᱚ ᱚᱠᱛᱚ ᱮᱢ ᱠᱟᱛᱮ ᱠᱟᱛᱷᱟ ᱵᱤᱱ ᱞᱟᱹᱭ ᱠᱮᱜᱼᱟ, ᱟᱹᱰᱤ ᱜᱟᱱ ᱠᱟᱛᱷᱟ ᱡᱟᱦᱟᱸ ᱫᱚ ᱱᱤᱛᱚᱜ ᱢᱟᱱᱮ ᱟᱵᱚ ᱥᱚᱢᱟᱡᱽ ᱨᱮ ᱢᱤᱫᱴᱮᱱ ᱟᱹᱰᱤ ᱢᱟᱨᱟᱝ ᱛᱚᱨᱠᱚ ᱵᱤᱛᱚᱨᱠᱚ ᱪᱟᱹᱞᱩ ᱟᱠᱟᱱᱟ ᱱᱚᱣᱟ ᱤᱫᱤ ᱠᱟᱛᱮ, ᱟᱨ ᱱᱚᱣᱟ ᱤᱫᱤ ᱠᱟᱛᱮ ᱟᱹᱰᱤ ᱜᱟᱱ ᱠᱟᱛᱷᱟ ᱵᱤᱱ ᱞᱟᱹᱭ ᱥᱚᱫᱚᱨ ᱠᱮᱫᱟ, ᱡᱟᱦᱟᱸ ᱫᱚ ᱟᱹᱰᱤ ᱜᱟᱱ ᱦᱚᱲ ᱠᱚ ᱵᱟᱰᱟᱭ ᱠᱮᱜᱼᱟ᱾ ᱛᱚ ᱪᱮᱫ ᱛᱟᱭ ᱢᱟᱱᱮ ᱪᱮᱫ ᱞᱮᱠᱟ ᱛᱟᱭ ᱤᱭᱟᱹ ᱛᱟᱦᱮᱱ ᱠᱟᱱᱟ ᱢᱮᱱᱛᱮ, ᱪᱮᱫᱟᱜ ᱱᱩᱭ ᱱᱤᱛᱚᱜ ᱢᱟᱱᱮ ᱥᱚᱵᱩ ᱵᱮᱲᱮ ᱦᱤᱡᱩᱜ ᱠᱟᱱᱟᱭ, ᱧᱮᱞᱚᱜ ᱠᱟᱱᱟᱭ ᱫᱚ ᱥᱳᱥᱟᱞ ᱢᱤᱰᱤᱭᱟ ᱨᱮ ᱯᱩᱨᱟᱹ ᱟᱠᱴᱤᱵᱷ ᱮ ᱛᱟᱦᱮᱱ ᱠᱟᱱᱟ ᱟᱨ ᱟᱹᱰᱤ ᱜᱟᱱ ᱠᱟᱛᱷᱟᱭ ᱫᱚᱦᱚᱭᱮᱜᱼᱟ ᱢᱮᱱ ᱠᱟᱛᱮ᱾ ᱛᱚ ᱱᱚᱣᱟ ᱤᱫᱤ ᱠᱟᱛᱮ ᱟᱹᱰᱤ ᱟᱹᱰᱤ ᱥᱟᱨᱦᱟᱣ ᱜᱚᱢᱠᱮ, ᱟᱨ ᱢᱩᱪᱟᱹᱫ ᱨᱮ ᱢᱟ ᱛᱚᱵᱮ ᱡᱚᱦᱟᱨ᱾